ᱟᱫᱚ ᱚᱠᱚᱭ ᱦᱚᱸ ᱵᱟᱵᱚᱱ ᱨᱚᱲ ᱦᱟᱛᱟᱲᱮᱫ ᱛᱟᱵᱚ ᱤᱧ ᱯᱟᱦᱴᱟ ᱥᱮᱫ ᱠᱷᱚᱱ ᱵᱟᱰᱟᱭ ᱡᱚᱝ ᱨᱤᱯᱳᱨᱴ ᱞᱮᱠᱟᱛᱮ᱾ ᱛᱚ ᱛᱮᱦᱮᱧ ᱡᱟᱦᱟᱸ ᱩᱲᱤᱥᱥᱟ ᱥᱚᱨᱠᱟᱨ ᱯᱟᱦᱴᱟ ᱥᱮᱫ ᱠᱷᱚᱱ ᱡᱟᱦᱟᱸ NSC ᱨᱮᱱᱟᱜ ᱜᱷᱳᱥᱚᱱᱟ ᱦᱩᱭ ᱟᱠᱟᱱᱟ, ᱟᱫᱚ NSC ᱪᱮᱛᱟᱱ ᱨᱮ ᱜᱚᱢᱠᱮ ᱛᱤᱠᱤᱱ ᱯᱟᱦᱴᱟ ᱥᱮᱫ ᱠᱷᱚᱱ ᱪᱮᱫ ᱞᱮᱠᱟᱱ ᱢᱤᱫᱴᱟᱝ ᱵᱤᱯᱚᱫ ᱠᱟᱱᱟ, ᱵᱟᱠᱷᱟᱱ ᱪᱮᱫ ᱞᱮᱠᱟᱱᱟᱜ ᱱᱚᱣᱟ ᱨᱮᱱᱟᱜ ᱢᱤᱫᱴᱟᱝ ᱠᱟᱹᱢᱤ ᱦᱚᱨᱟ ᱠᱟᱱᱟ, ᱚᱱᱟ ᱪᱮᱛᱟᱱ ᱨᱮ ᱜᱚᱢᱠᱮ ᱛᱤᱠᱤᱱ ᱥᱮᱫ ᱠᱷᱚᱱ ᱦᱚᱸ ᱟᱵᱚ ᱵᱚ ᱵᱟᱰᱟᱭ ᱵᱩᱡᱷᱟᱹᱣ ᱠᱮᱜᱼᱟ ᱡᱮ NSC ᱫᱚ ᱵᱤᱯᱚᱫ ᱠᱟᱱ ᱜᱮᱭᱟ᱾ ᱟᱫᱚ ᱚᱱᱟ ᱞᱮᱠᱟᱛᱮ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱜᱮ ᱠᱤᱪᱷᱤ ᱯᱨᱚᱛᱤᱱᱤᱫᱷᱤ ᱠᱚ ᱵᱟᱨᱤᱯᱚᱫᱟ ᱡᱳᱱ ᱯᱟᱦᱴᱟ ᱨᱤᱱ ᱠᱚ ᱟᱱᱛᱮ ᱪᱟᱞᱟᱣᱮᱱ 8/9/2025 ᱦᱤᱞᱳᱜ 8 ᱛᱟᱹᱨᱤᱠᱷ ᱦᱤᱞᱳᱜ ᱟᱵᱚ ᱚᱱᱟ NSC ᱡᱟᱦᱟᱸ ᱜᱚᱴᱷᱚᱱ ᱨᱮᱱᱟᱜ ᱡᱟᱦᱟᱸ ᱜᱷᱳᱥᱚᱱᱟ, ᱚᱱᱟ ᱯᱨᱚᱛᱭᱟᱦᱟᱨᱚᱜ ᱢᱟ ᱫᱟᱹᱵᱤ ᱫᱚᱦᱚ ᱠᱟᱛᱮ ᱵᱷᱟᱨᱚᱛ ᱨᱤᱱᱤᱡ ᱨᱟᱥᱴᱨᱚᱯᱚᱛᱤ ᱟᱨ ᱳᱰᱤᱥᱟ ᱢᱩᱠᱷᱭᱚᱢᱚᱱᱛᱨᱤ ᱟᱨ ᱨᱟᱡᱽᱡᱚᱯᱟᱲ, ᱱᱩᱠᱩ ᱠᱚᱴᱷᱮᱱ ᱟᱵᱚ ᱥᱮᱫ ᱠᱷᱚᱱ ᱦᱚᱸ ᱫᱟᱹᱵᱤ ᱥᱟᱠᱟᱢ ᱵᱚ ᱥᱟᱢᱟᱝ ᱟᱠᱟᱫ ᱜᱮᱭᱟ᱾ ᱫᱟᱹᱵᱤ ᱥᱟᱠᱟᱢ ᱫᱚ ᱱᱚᱝᱠᱟ ᱫᱷᱟᱨᱟ ᱵᱚ ᱦᱩᱭ ᱠᱮᱜᱼᱟ ᱡᱮ ᱩᱲᱤᱥᱥᱟ ᱨᱟᱡᱽᱡᱚ ᱨᱮᱱᱟᱜ ᱢᱤᱫᱴᱟᱝ ᱡᱟᱦᱟᱸ ᱥᱟᱭᱚᱛᱛᱚ ᱥᱟᱥᱚᱱ ᱫᱤᱵᱚᱥ ᱨᱮ ᱩᱲᱤᱥᱥᱟ ᱥᱚᱨᱠᱟᱨ ᱯᱟᱦᱴᱟ ᱥᱮᱫ ᱠᱷᱚᱱ ᱥᱟᱛᱴᱤ ᱱᱟᱣᱟ ᱯᱳᱣᱨᱚᱯᱟᱞᱤᱠᱟ ᱟᱨ 16 ᱜᱚᱴᱟᱝ NAC ᱜᱷᱳᱥᱚᱱᱟ ᱨᱮᱱᱟᱜ ᱡᱟᱦᱟᱸ ᱦᱩᱭ ᱟᱠᱟᱱᱟ, ᱛᱚ ᱚᱱᱟ ᱛᱟᱞᱟ ᱠᱷᱚᱱ 5 ᱥᱤᱰᱩᱞ ᱥᱮ ᱯᱚᱧᱪᱚᱢ ᱚᱱᱩᱥᱩᱪᱤ ᱚᱧᱪᱚᱞ ᱨᱮᱦᱚᱸ ᱱᱚᱣᱟ NAC ᱜᱷᱳᱥᱚᱱᱟ ᱟᱠᱟᱱᱟ᱾ ᱟᱫᱚ ᱱᱚᱣᱟ ᱟᱹᱰᱤ ᱞᱚᱜᱚᱱ ᱯᱚᱧᱪᱚᱢ ᱚᱱᱩᱥᱩᱪᱤ ᱚᱧᱪᱚᱞ ᱠᱷᱚᱱ ᱫᱚ NAC ᱜᱷᱳᱥᱚᱱᱟ ᱫᱚ ᱱᱚᱣᱟ ᱯᱨᱚᱛᱭᱟᱦᱟᱨᱚᱜ ᱢᱟ᱾ ᱪᱮᱫᱟᱜ ᱥᱮ ᱵᱷᱟᱨᱚᱛ ᱨᱮᱫᱚ ᱵᱷᱟᱨᱚᱛ ᱥᱚᱨᱠᱟᱨ ᱥᱮᱫ ᱠᱷᱚᱱ ᱡᱤᱞᱟ ᱟᱫᱷᱟᱨᱤᱛ ᱯᱚᱧᱪᱚᱢ ᱚᱱᱩᱥᱩᱪᱤ ᱫᱚᱭ ᱪᱤᱱᱦᱟᱹᱴ ᱟᱠᱟᱫᱼᱟ, ᱢᱟᱱᱮ 5 ᱥᱤᱰᱩᱞ ᱮᱨᱤᱭᱟ ᱞᱮᱠᱟᱛᱮ᱾ ᱚᱱᱟ 5 ᱥᱤᱰᱩᱞ ᱮᱨᱤᱭᱟ ᱨᱮᱫᱚ ᱯᱮᱥᱟ ᱟᱹᱭᱤᱱ, Panchayat Extension to Schedule Area, ᱢᱤᱫᱴᱟᱝ ᱠᱟᱹᱱᱩᱱ ᱥᱤᱰᱩᱞ ᱮᱠᱴ ᱞᱮᱠᱟᱛᱮ ᱱᱚᱣᱟ ᱞᱟᱹᱜᱩ ᱟᱠᱟᱱᱟ᱾ ᱟᱫᱚ ᱱᱚᱣᱟ ᱚᱱᱩᱥᱩᱪᱤᱛ ᱚᱧᱪᱚᱞ ᱫᱚ ᱱᱚᱣᱟ ᱯᱮᱥᱟ ᱟᱹᱭᱤᱱ ᱞᱮᱠᱟᱛᱮ ᱵᱤᱠᱟᱥ ᱨᱮᱱᱟᱜ ᱵᱮᱵᱚᱥᱛᱷᱟ ᱢᱮᱱᱟᱜᱼᱟ᱾ ᱱᱚᱣᱟ ᱯᱮᱥᱟ ᱠᱟᱹᱱᱩᱱ ᱤᱫᱤ ᱠᱟᱛᱮ ᱜᱮ ᱡᱚᱛᱚᱣᱟᱜ ᱩᱱᱱᱚᱛᱤ ᱨᱮᱱᱟᱜ, ᱵᱤᱠᱟᱥ ᱨᱮᱱᱟᱜ ᱵᱮᱵᱚᱥᱛᱷᱟ, ᱢᱟᱱᱮ ᱫᱚ ᱜᱨᱟᱢ ᱯᱚᱧᱪᱟᱭᱮᱛ, ᱯᱚᱧᱪᱟᱭᱮᱛ ᱥᱚᱢᱤᱛᱤ ᱟᱨ ᱡᱤᱞᱟ ᱯᱚᱨᱤᱥᱚᱫ ᱵᱤᱵᱷᱟᱜᱽ ᱠᱚ ᱱᱚᱣᱟ ᱨᱮᱱᱟᱜ ᱠᱟᱨᱡᱚᱵᱷᱟᱨ ᱮᱢ ᱨᱮᱱᱟᱜ ᱵᱮᱵᱚᱥᱛᱷᱟ ᱢᱮᱱᱟᱜᱼᱟ᱾ ᱚᱱᱟᱛᱮ ᱯᱚᱧᱪᱚᱢ ᱚᱱᱩᱥᱩᱪᱤ ᱚᱧᱪᱚᱞ ᱨᱮᱫᱚ NAC ᱜᱚᱴᱷᱚᱱ ᱨᱮᱱᱟᱜ ᱪᱮᱫ ᱦᱚᱸ ᱟᱵᱚᱥᱭᱚᱠ ᱚᱱᱠᱟ ᱵᱟᱹᱪᱩᱜ ᱟᱱᱟ, ᱥᱮ ᱚᱱᱟ ᱨᱮᱱᱟᱜ ᱯᱨᱟᱵᱚᱫᱷᱟᱱ ᱦᱚᱸ ᱵᱟᱹᱪᱩᱜ ᱟᱱᱟ᱾ ᱚᱱᱟᱛᱮ ᱯᱚᱧᱪᱚᱢ ᱚᱱᱩᱥᱩᱪᱤ ᱚᱧᱪᱚᱞ ᱨᱮ ᱡᱟᱦᱟᱸ ᱛᱤᱱᱟᱹᱜ NAC ᱠᱚ ᱜᱷᱳᱥᱚᱱᱟ ᱟᱠᱟᱱᱟ, ᱱᱚᱣᱟ ᱫᱚ ᱚᱥᱟᱝᱵᱤᱫᱷᱟᱱᱤᱠ ᱜᱮᱭᱟ ᱟᱨ ᱥᱚᱝᱵᱤᱫᱷᱟᱱ ᱵᱤᱨᱳᱫᱷᱤ ᱦᱚᱸ ᱠᱟᱱ ᱜᱮᱭᱟ᱾ ᱡᱩᱫᱤ ᱚᱱᱩᱥᱩᱪᱤᱛ ᱚᱧᱪᱚᱞ ᱨᱮ ᱱᱚᱣᱟ NAC ᱛᱮᱭᱟᱨ ᱞᱮᱱᱠᱷᱟᱱ, ᱵᱟᱠᱷᱟᱱ ᱜᱚᱴᱷᱚᱱ ᱞᱮᱱᱠᱷᱟᱱ, ᱯᱮᱥᱟ ᱡᱟᱦᱟᱸ ᱠᱟᱹᱱᱩᱱ ᱠᱟᱱᱟ, ᱚᱱᱟ ᱨᱮᱱᱟᱜ ᱡᱟᱦᱟᱸ ᱵᱮᱵᱚᱥᱛᱷᱟ ᱯᱚᱧᱪᱟᱭᱮᱛ, ᱜᱨᱟᱢ ᱯᱚᱧᱪᱟᱭᱮᱛ, ᱯᱚᱧᱪᱟᱭᱮᱛ ᱥᱚᱢᱤᱛᱤ ᱟᱨ ᱡᱤᱞᱟ ᱯᱚᱨᱤᱥᱚᱫ ᱵᱤᱵᱷᱟᱜᱽ ᱨᱮᱱᱟᱜ ᱡᱟᱦᱟᱸ ᱠᱷᱚᱢᱚᱛᱟ ᱛᱟᱦᱮᱱ ᱠᱟᱱᱟ, ᱚᱱᱟ ᱠᱚ ᱨᱟᱹᱯᱩᱫᱚᱜᱼᱟ᱾ ᱚᱱᱟᱛᱮ ᱯᱚᱧᱪᱚᱢ ᱚᱱᱩᱥᱩᱪᱤ ᱚᱧᱪᱚᱞ ᱡᱩᱫᱤ ᱵᱤᱠᱟᱥ ᱨᱮᱱᱟᱜ ᱤᱪᱪᱷᱟ ᱢᱮᱱᱟᱜᱼᱟ ᱥᱚᱨᱠᱟᱨᱟᱜ, ᱮᱱᱠᱷᱟᱱ ᱫᱚ ᱱᱚᱣᱟ ᱜᱨᱟᱢ ᱯᱚᱧᱪᱟᱭᱮᱛ, ᱯᱚᱧᱪᱟᱭᱮᱛ ᱥᱚᱢᱤᱛᱤ ᱟᱨ ᱡᱤᱞᱟ ᱯᱚᱨᱤᱥᱚᱫ ᱵᱤᱵᱷᱟᱜᱽ ᱨᱮᱱᱟᱜ ᱡᱟᱦᱟᱸ ᱯᱟᱱᱴᱷᱤ ᱠᱚ, ᱱᱚᱣᱟ ᱠᱚᱭ ᱵᱚᱲᱦᱟᱣ ᱢᱟ᱾ ᱮᱱᱛᱮ ᱨᱮᱦᱚᱸ ᱱᱚᱣᱟ NAC ᱫᱚ ᱟᱞᱚ ᱦᱩᱭᱩᱜ ᱢᱟ᱾ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱞᱮ ᱵᱤᱨᱳᱫᱷᱮᱜᱼᱟ᱾ ᱵᱤᱪᱟᱹᱨ ᱨᱮᱱᱟᱜ ᱠᱟᱛᱷᱟ ᱫᱚ ᱱᱚᱣᱟ ᱠᱟᱱᱟ ᱡᱮ ᱯᱚᱧᱪᱚᱢ ᱚᱱᱩᱥᱩᱪᱤ ᱚᱧᱪᱚᱞ ᱥᱮ ᱡᱤᱞᱟ ᱨᱮᱫᱚ ᱟᱹᱫᱤᱵᱟᱹᱥᱤ ᱜᱮ ᱵᱤᱫᱷᱟᱭᱚᱠ ᱥᱟᱝᱥᱚᱫ ᱠᱚᱦᱚᱸ ᱢᱮᱱᱟᱜ ᱠᱚᱣᱟ, ᱟᱨ ᱱᱤᱛᱚᱜ ᱢᱩᱠᱷᱭᱚᱢᱚᱱᱛᱨᱤ ᱦᱚᱸ ᱟᱹᱫᱤᱵᱟᱹᱥᱤ ᱜᱮ ᱢᱮᱱᱟᱭᱟ᱾ ᱢᱮᱱᱠᱷᱟᱱ ᱯᱚᱧᱪᱚᱢ ᱚᱱᱩᱥᱩᱪᱤ ᱚᱧᱪᱚᱞ ᱨᱮ ᱡᱟᱦᱟᱸ NAC ᱜᱷᱳᱥᱚᱱᱟᱭᱮᱱᱟ, ᱱᱚᱣᱟ ᱟᱹᱰᱤ ᱞᱟᱡᱟᱣ ᱯᱟᱲᱟ ᱨᱮᱱᱟᱜ ᱠᱟᱛᱷᱟ ᱠᱟᱱᱟ᱾ ᱱᱚᱣᱟ ᱥᱚᱝᱜᱚᱴᱷᱚᱱ ᱯᱟᱦᱴᱟ ᱥᱮᱫ ᱠᱷᱚᱱ ᱟᱹᱰᱤ ᱱᱤᱱᱫᱟ ᱞᱮ ᱯᱨᱚᱠᱟᱥᱮᱜᱼᱟ᱾ ᱱᱚᱣᱟ ᱟᱹᱰᱤ ᱞᱚᱜᱚᱱ ᱵᱚᱱᱫᱚᱜ ᱢᱟ, ᱱᱚᱣᱟ ᱜᱷᱳᱥᱚᱱᱟ ᱯᱨᱚᱛᱭᱟᱦᱟᱨᱚᱜ ᱢᱟ, ᱟᱨ ᱵᱟᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱟᱹᱭᱤᱱ ᱨᱮᱱᱟᱜ ᱟᱥᱨᱚᱭ ᱦᱚᱸ ᱟᱞᱮ ᱞᱮ ᱦᱟᱛᱟᱣᱟ᱾ ᱛᱚ ᱱᱚᱝᱠᱟ ᱫᱟᱹᱵᱤ ᱠᱚ ᱥᱟᱢᱟᱝ ᱵᱟᱲᱟ ᱠᱟᱛᱮ ᱨᱟᱥᱴᱨᱚᱯᱚᱛᱤ, ᱳᱰᱤᱥᱟ ᱨᱤᱱᱤᱡ ᱢᱩᱠᱷᱭᱚᱢᱚᱱᱛᱨᱤ ᱟᱨ ᱜᱚᱵᱷᱚᱨᱱᱚᱨ ᱫᱚ ᱪᱟᱞᱟᱣᱮᱱ 8 ᱛᱟᱹᱨᱤᱠᱷ ᱦᱤᱞᱳᱜ ᱠᱚ ᱵᱟᱲᱟᱭ ᱧᱚᱜ ᱦᱚᱪᱚ ᱟᱠᱟᱫ ᱠᱤᱱᱟ᱾ ᱟᱫᱚ ᱱᱤᱭᱟᱹ ᱜᱮ ᱢᱤᱫᱴᱟᱝ ᱨᱤᱯᱳᱨᱴ ᱞᱮᱠᱟᱛᱮ ᱟᱹᱰᱤ ᱫᱤᱱ ᱨᱮ ᱱᱚᱣᱟ ᱫᱚ ᱟᱵᱚᱨᱮᱱ ᱥᱮᱸᱜᱮᱞ ᱞᱤᱰᱟᱨ ᱠᱚ ᱯᱟᱞᱮ ᱠᱚ ᱞᱟᱹᱭ ᱟᱠᱟᱫ ᱜᱮ ᱛᱟᱵᱚᱱᱟ᱾ ᱛᱚ ᱚᱠᱚᱭ ᱦᱚᱸ ᱵᱟᱵᱚᱱ ᱨᱚᱲ ᱦᱟᱛᱟᱲᱮᱫ ᱛᱮ ᱱᱚᱣᱟ ᱠᱟᱛᱷᱟ ᱤᱧ ᱠᱟᱹᱴᱤᱡ ᱨᱚᱲ ᱥᱟᱱᱟ ᱦᱟᱛᱟᱲᱤᱧ ᱠᱟᱱ ᱛᱟᱵᱚᱱᱟ᱾ ᱜᱚᱢᱠᱮ ᱛᱤᱠᱤᱱᱟᱜ ᱡᱟᱦᱟᱸ ᱠᱟᱹᱢᱤ, ᱟᱹᱫᱤᱵᱟᱹᱥᱤ ᱥᱚᱢᱟᱡᱽ ᱨᱮ ᱡᱟᱦᱟᱸ ᱥᱚᱢᱟᱡᱽ ᱥᱩᱫᱷᱟᱹᱨ ᱟᱵᱚ ᱵᱚ ᱠᱟᱹᱢᱤ ᱠᱟᱱᱟ ᱵᱟᱧᱪᱟᱣ ᱞᱟᱹᱜᱤᱫ, ᱛᱚ ᱱᱚᱣᱟ ᱦᱚᱸ ᱪᱮᱫ ᱞᱮᱠᱟ ᱥᱟᱸᱜᱮ ᱦᱚᱲ ᱠᱚ ᱧᱮᱞ ᱧᱟᱢᱮᱜᱼᱟ, ᱛᱚ ᱚᱱᱟ ᱪᱮᱛᱟᱱ ᱨᱮ ᱢᱤᱫ ᱵᱟᱨ ᱯᱚᱫ ᱠᱟᱛᱷᱟ ᱞᱮᱠᱟᱛᱮ, ᱡᱮ ᱛᱮᱦᱮᱧ ᱜᱚᱢᱠᱮ ᱛᱤᱠᱤᱱ ᱠᱤᱱ ᱧᱮᱞ ᱩᱨᱩᱢ ᱠᱮᱜᱼᱟ ᱡᱮ ᱛᱮᱦᱮᱧ ᱟᱵᱚᱣᱟᱜ ᱡᱩᱢᱤᱫ ᱢᱩᱠᱷᱭᱚ ᱠᱟᱨᱚᱱ ᱛᱮ ᱦᱟᱺᱰᱤ ᱠᱟᱱ ᱜᱮᱭᱟ, ᱱᱤᱥᱟᱹ ᱠᱟᱱᱟ, ᱱᱚᱣᱟ ᱪᱟᱵᱟᱭ ᱛᱮᱜᱮ ᱦᱩᱭᱩᱜᱼᱟ᱾ ᱡᱟᱦᱟᱸ ᱠᱤ ᱚᱱᱟ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱞᱮᱫᱼᱟ, ᱪᱟᱨᱮᱡ ᱞᱟᱛᱟᱨ ᱨᱮ ᱨᱟᱱ ᱞᱮᱠᱟ ᱵᱚᱱ ᱧᱩᱭᱟ᱾ ᱢᱮᱱᱠᱷᱟᱱ ᱜᱩᱨᱩ ᱜᱚᱢᱠᱮ ᱠᱚ ᱦᱚᱵᱚᱨ ᱟᱠᱟᱫ ᱛᱮ ᱨᱮᱦᱚᱸ ᱚᱱᱟ ᱠᱟᱛᱷᱟ ᱫᱚ ᱚᱠᱚᱭ ᱦᱚᱸ ᱵᱟᱠᱚ ᱯᱟᱞᱚᱱ ᱞᱮᱜᱼᱟ᱾ ᱵᱟᱹᱴᱤ ᱵᱟᱹᱴᱤ ᱴᱩᱠᱩᱡ ᱴᱩᱠᱩᱡ ᱱᱤᱛᱚᱜ ᱫᱚ ᱱᱚᱣᱟ ᱵᱮᱵᱚᱥᱛᱷᱟ ᱨᱮ, ᱟᱹᱫᱤᱵᱟᱹᱥᱤ ᱥᱚᱥᱟᱥᱚᱱ ᱵᱮᱵᱚᱥᱛᱷᱟ ᱨᱮ ᱱᱚᱣᱟ ᱦᱟᱺᱰᱤ ᱫᱚ ᱯᱩᱨᱟᱹ ᱮᱠᱫᱚᱢᱮ ᱜᱟᱵᱟᱣ ᱠᱮᱜᱼᱟ᱾ ᱟᱫᱚ ᱡᱟᱦᱟᱸ ᱵᱮᱵᱚᱥᱛᱷᱟ ᱛᱮᱵᱚ ᱵᱟᱧᱪᱟᱣ ᱠᱚᱜᱼᱟ, ᱚᱱᱟ ᱵᱮᱵᱚᱥᱛᱷᱟ ᱫᱚ ᱱᱤᱛᱚᱜ ᱫᱚ ᱯᱩᱨᱟᱹ ᱵᱩᱞ ᱢᱟᱛᱟᱞ ᱮᱱᱟ᱾ ᱚᱱᱟ ᱪᱟᱪᱞᱟᱣ ᱠᱚᱦᱚᱸ, ᱟᱹᱭᱩᱨᱤᱭᱟᱹ ᱠᱚᱦᱚᱸ ᱠᱚ ᱵᱩᱞ ᱢᱟᱛᱟᱞ ᱮᱱᱟ, ᱡᱟᱦᱟᱸ ᱠᱤ ᱜᱩᱱᱰᱟ ᱨᱟᱡᱽ ᱩᱱᱠᱩ ᱟᱹᱭᱩᱨᱤᱭᱟᱹ ᱠᱚ ᱪᱟᱹᱞᱩᱭᱮᱜᱼᱟ᱾ ᱡᱟᱦᱟᱸ ᱯᱚᱨ ᱨᱮ ᱚᱱᱟ ᱱᱤᱥᱟᱹᱛᱮ ᱜᱚᱢᱠᱮ ᱛᱤᱠᱤᱱ ᱠᱤᱱ ᱧᱮᱞ ᱩᱨᱩᱢ ᱠᱮᱜᱼᱟ, ᱫᱤᱱᱟᱹᱢ ᱦᱤᱞᱳᱜ ᱯᱨᱚᱛᱮᱠ ᱟᱹᱛᱩ ᱨᱮ ᱱᱮᱭᱟᱣ, ᱛᱟᱯᱟᱢ, ᱫᱟᱯᱟᱞ, ᱜᱚᱯᱚᱡ, ᱟᱭᱳ ᱵᱟᱵᱟ ᱵᱚᱭᱦᱟ ᱢᱤᱥᱨᱟ ᱪᱤᱞᱤ ᱦᱚᱸ ᱵᱟᱝ ᱪᱤᱯᱱᱟᱹᱯ, ᱮᱠᱥᱤᱰᱮᱱᱴ, ᱟᱹᱰᱤᱜᱟᱱ ᱚᱱᱟ ᱠᱷᱮᱛᱨᱚ ᱨᱮ ᱦᱩᱭᱩᱜ ᱠᱟᱱᱟ᱾ ᱰᱟᱸᱰᱚᱢ ᱵᱟᱨᱚᱱ ᱰᱟᱹᱱ ᱯᱟᱱᱛᱮ ᱠᱚᱦᱚᱸ ᱦᱩᱭᱩᱜ ᱠᱟᱱᱟ᱾ ᱡᱟᱦᱟᱸ ᱯᱚᱨ ᱨᱮ ᱟᱹᱛᱩ ᱥᱚᱢᱟᱡᱽ ᱨᱮ ᱡᱩᱢᱤᱫ ᱵᱟᱹᱪᱩᱜ ᱟᱱᱟ᱾ ᱟᱫᱚ ᱯᱩᱥᱴᱟᱹᱣ ᱵᱤᱪᱟᱹᱨ ᱠᱟᱱ ᱜᱮᱭᱟ, ᱥᱟᱹᱨᱤ ᱩᱛᱟᱹᱨ ᱠᱟᱜ ᱠᱟᱱ ᱜᱮᱭᱟ᱾ ᱡᱩᱢᱤᱫ ᱵᱮᱱᱟᱣ ᱨᱟᱠᱟᱵ ᱞᱟᱹᱜᱤᱫ, ᱡᱩᱢᱤᱫ ᱵᱮᱱᱟᱣ ᱠᱮᱴᱮᱡ ᱞᱟᱹᱜᱤᱫ ᱠᱷᱟᱱ ᱱᱤᱥᱟᱹ ᱪᱟᱵᱟᱭ ᱫᱚᱨᱠᱟᱨ᱾ ᱮᱱᱠᱷᱟᱱ ᱱᱚᱣᱟ ᱪᱮᱛᱟᱱ ᱨᱮ ᱟᱵᱚ ᱵᱚ ᱠᱟᱹᱢᱤ ᱠᱟᱱᱟ᱾ ᱠᱟᱹᱢᱤ ᱠᱟᱱᱟ ᱵᱚ ᱢᱟᱱᱮ ᱫᱚ ᱢᱟᱨᱟᱝ ᱡᱩᱢᱤᱫ ᱵᱮᱱᱟᱜ ᱢᱟ, ᱥᱚᱢᱟᱡᱽ ᱥᱩᱫᱷᱟᱹᱨ ᱦᱩᱭᱩᱜ ᱢᱟ᱾ ᱥᱚᱢᱟᱡᱽ ᱥᱩᱫᱷᱟᱹᱨ ᱦᱩᱭ ᱞᱮᱱᱟ ᱢᱟᱨᱟᱝ ᱡᱩᱢᱤᱫ ᱵᱮᱱᱟᱜ ᱢᱟ, ᱟᱨ ᱢᱟᱨᱟᱝ ᱡᱩᱢᱤᱫ ᱵᱮᱱᱟᱣ ᱞᱮᱱᱟ ᱜᱮ ᱛᱮᱦᱮᱧ ᱟᱵᱚᱣᱟᱜ ᱢᱟᱨᱟᱝ ᱡᱩᱲᱩ ᱠᱚ ᱟᱵᱚ ᱵᱚ ᱡᱤᱛᱠᱟᱹᱨ ᱫᱟᱲᱮᱭᱟᱜᱼᱟ, ᱢᱟᱨᱟᱝ ᱞᱟᱹᱲᱦᱟᱹᱭ ᱵᱚ ᱡᱤᱛᱠᱟᱹᱨ ᱫᱟᱲᱮᱭᱟᱜᱼᱟ᱾ ᱟᱫᱚ ᱱᱚᱣᱟ ᱠᱟᱹᱢᱤ ᱪᱮᱛᱟᱱ ᱨᱮ ᱟᱹᱰᱤ ᱛᱮᱫ ᱦᱚᱲ ᱠᱚ ᱫᱚᱱ ᱠᱮᱜᱼᱟ, ᱢᱟᱱᱮ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱨᱮᱱ ᱡᱟᱦᱟᱸ ᱠᱤ ᱟᱹᱫᱤᱵᱟᱹᱥᱤ ᱥᱚᱢᱟᱡᱽ ᱨᱮᱫᱚ ᱜᱩᱱᱰᱟ ᱨᱟᱡᱽ ᱠᱚ ᱪᱟᱹᱞᱩ ᱟᱠᱟᱫᱼᱟ, ᱥᱚᱝᱵᱤᱫᱷᱟᱱ ᱟᱹᱭᱤᱱ ᱠᱟᱹᱱᱩᱱ ᱪᱮᱫ ᱦᱚᱸ ᱵᱟᱠᱚ ᱵᱟᱛᱟᱣᱟ, ᱵᱟᱠᱚ ᱢᱟᱱᱟᱣᱟ᱾ ᱱᱩᱠᱩ ᱫᱚ ᱟᱠᱚ ᱜᱮᱠᱚ ᱥᱚᱝᱵᱤᱫᱷᱟᱱ ᱠᱟᱱ ᱞᱮᱠᱟ ᱜᱮᱠᱚ ᱵᱩᱡᱷᱟᱹᱣ ᱠᱟᱫᱟ, ᱡᱟᱦᱟᱸ ᱠᱤ ᱚᱱᱟ ᱫᱚ ᱜᱩᱱᱰᱟ ᱨᱟᱡᱽ ᱠᱟᱱ ᱜᱮᱭᱟ, ᱜᱩᱱᱰᱟ ᱜᱟᱨᱫᱤ ᱠᱟᱱᱟ᱾ ᱟᱫᱚ ᱱᱩᱠᱩ ᱠᱚ ᱯᱨᱚᱪᱟᱨ ᱠᱮᱜᱼᱟ ᱡᱮ ᱦᱟᱺᱰᱤ ᱵᱚᱱᱫᱚᱭᱮᱜᱼᱟᱭ ᱥᱮᱸᱜᱮᱞ᱾ ᱱᱩᱠᱩ ᱫᱚ ᱮᱴᱟᱜ ᱫᱷᱚᱨᱚᱢ ᱥᱮᱫ ᱦᱚᱲ ᱠᱚ ᱤᱫᱤᱭᱮᱫ ᱠᱚᱣᱟ, ᱢᱮᱱᱠᱷᱟᱱ ᱟᱵᱚᱣᱟᱜ ᱜᱚᱢᱠᱮ ᱛᱤᱠᱤᱱᱟᱜ ᱵᱤᱪᱟᱹᱨ ᱫᱚ ᱦᱩᱭᱩᱜ ᱠᱟᱱᱟ ᱡᱮ ᱥᱚᱢᱟᱡᱽ ᱥᱩᱫᱷᱟᱹᱨ ᱠᱟᱛᱮ ᱢᱟᱨᱟᱝ ᱡᱩᱢᱤᱫ ᱵᱮᱱᱟᱣ ᱞᱟᱹᱜᱤᱫ ᱥᱚᱢᱟᱡᱽ ᱥᱩᱫᱷᱟᱹᱨ ᱠᱟᱛᱮ ᱵᱚ ᱡᱩᱢᱤᱫᱚᱜᱼᱟ ᱟᱨ ᱡᱩᱢᱤᱫ ᱠᱟᱛᱮ ᱢᱟᱨᱟᱝ ᱡᱩᱢᱤᱫ ᱵᱚ ᱵᱟᱧᱪᱟᱣᱟ᱾ ᱛᱚ ᱚᱱᱟ ᱵᱤᱪᱟᱹᱨ ᱨᱮᱠᱚ, ᱚᱱᱟ ᱠᱟᱹᱢᱤ ᱪᱮᱛᱟᱱ ᱨᱮᱠᱚ ᱢᱮᱱ ᱠᱮᱜᱼᱟ, ᱮᱴᱟᱜ ᱫᱷᱚᱨᱚᱢ ᱥᱮᱫ ᱠᱚ ᱤᱫᱤᱭᱮᱫ ᱠᱚᱣᱟ ᱥᱮᱸᱜᱮᱞ ᱵᱟᱞᱟ᱾ ᱢᱮᱱᱠᱷᱟᱱ ᱛᱮᱦᱮᱧ ᱚᱱᱟ ᱪᱮᱛᱟᱱ ᱨᱮ ᱧᱮᱞ ᱧᱟᱢ ᱮᱱᱟ, ᱛᱮᱦᱮᱧ ᱟᱹᱰᱤ ᱡᱟᱭᱜᱟ ᱨᱮ ᱵᱤᱥᱥᱚᱠᱚᱨᱢᱟ ᱵᱚᱸᱜᱟ ᱠᱚ ᱢᱟᱱᱟᱣ ᱠᱮᱜᱼᱟ᱾ ᱱᱚᱣᱟ ᱵᱤᱥᱥᱚᱠᱚᱨᱢᱟ ᱵᱚᱸᱜᱟ ᱵᱩᱨᱩ ᱨᱮᱫᱚ ᱟᱹᱰᱤ ᱡᱟᱭᱜᱟ ᱨᱮ ᱱᱩᱠᱩ ᱱᱟᱭᱠᱮ ᱜᱮ ᱡᱟᱦᱟᱸ ᱡᱟᱦᱮᱨ ᱛᱷᱟᱱ ᱨᱮᱠᱚ ᱵᱚᱸᱜᱟᱭᱮᱜᱼᱟ, ᱩᱱᱠᱩ ᱱᱟᱭᱠᱮ ᱦᱚᱸ ᱱᱩᱠᱩ ᱵᱤᱥᱥᱚᱠᱚᱨᱢᱟ ᱠᱚ ᱵᱚᱸᱜᱟ ᱟᱠᱚ ᱠᱟᱱᱟ᱾ ᱜᱟᱹᱰᱤ, ᱢᱚᱴᱚᱨ ᱥᱟᱭᱠᱮᱞ, ᱪᱮᱫ ᱦᱚᱞᱚᱨ ᱠᱚ, ᱪᱮᱫ ᱠᱚ ᱱᱟᱦᱟᱜ ᱱᱮᱛᱟᱨ ᱠᱚ ᱟᱹᱛᱩ ᱫᱤᱥᱚᱢ ᱠᱚᱨᱮ ᱠᱚ ᱠᱚᱨᱟᱣ ᱟᱠᱟᱫᱼᱟ, ᱴᱨᱟᱠᱴᱚᱨ ᱯᱷᱨᱟᱠᱴᱚᱨ ᱠᱚ, ᱩᱱᱤ ᱵᱤᱥᱥᱚᱠᱚᱨᱢᱟ ᱵᱚᱸᱜᱟ ᱠᱟᱛᱮ ᱱᱟᱭᱠᱮ ᱜᱮ ᱠᱤᱪᱷᱤ ᱡᱟᱭᱜᱟ ᱨᱮ ᱵᱚᱸᱜᱟᱭᱮᱜᱼᱟᱭ, ᱟᱨ ᱠᱤᱪᱷᱤ ᱫᱚ ᱵᱟᱵᱽᱬᱮ ᱠᱚᱠᱚ ᱟᱹᱜᱩᱭᱮᱫ ᱠᱚᱣᱟ᱾ ᱱᱚᱝᱠᱟ ᱠᱟᱛᱮ ᱛᱮᱦᱮᱧ ᱵᱤᱥᱥᱚᱠᱚᱨᱢᱟ ᱠᱚ ᱵᱚᱸᱜᱟ ᱠᱮᱜᱼᱟ᱾ ᱮᱱᱠᱷᱟᱱ ᱛᱮᱦᱮᱧ ᱱᱚᱣᱟ ᱡᱩᱢ ᱨᱮ ᱢᱮᱱ ᱨᱮᱱᱟᱜ ᱫᱚ ᱱᱚᱣᱟ ᱠᱟᱱᱟ, ᱡᱩᱫᱤ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱨᱚᱲ ᱡᱮ ᱦᱟᱺᱰᱤ ᱡᱟᱭᱜᱟ ᱨᱮ ᱥᱩᱫᱷᱟᱹᱨ ᱠᱟᱛᱮ, ᱦᱟᱺᱰᱤ ᱵᱚᱫᱚᱞ ᱠᱟᱛᱮ ᱛᱮᱦᱮᱧ ᱵᱮᱨᱮᱞ ᱫᱟᱜ ᱵᱚ ᱞᱟᱜᱟᱣᱟ ᱡᱩᱢᱤᱫ ᱠᱟᱛᱮ ᱡᱤᱛᱠᱟᱹᱨᱚᱜ ᱞᱟᱹᱜᱤᱫ, ᱚᱱᱟ ᱨᱚᱲ ᱪᱮᱛᱟᱱ ᱨᱮ ᱡᱩᱫᱤ ᱛᱮᱦᱮᱧ ᱮᱴᱟᱜ ᱫᱷᱚᱨᱚᱢ ᱥᱮᱫ ᱠᱚ ᱪᱟᱞᱟᱜ ᱠᱟᱱᱟ ᱦᱚᱲ, ᱮᱱᱠᱷᱟᱱ ᱛᱮᱦᱮᱧ ᱱᱩᱭ ᱵᱤᱥᱥᱚᱠᱚᱨᱢᱟ ᱠᱚ ᱵᱚᱸᱜᱟ ᱟᱭ ᱠᱟᱱ ᱫᱚ ᱱᱩᱠᱩ ᱱᱟᱭᱠᱮ ᱠᱚᱜᱮ, ᱟᱹᱛᱩ ᱨᱮᱱ ᱥᱟᱸᱜᱮ ᱡᱩᱣᱟᱹᱱ ᱠᱚᱲᱟ ᱠᱚᱜᱮ, ᱮᱱᱠᱷᱟᱱ ᱱᱩᱠᱩ ᱚᱠᱟ ᱫᱷᱚᱨᱚᱢ ᱛᱮᱠᱚ ᱪᱟᱞᱟᱜ ᱠᱟᱱᱟ? ᱪᱮᱫ ᱫᱷᱚᱨᱚᱢ ᱨᱮᱱ ᱠᱚ ᱵᱚᱸᱜᱟᱭᱮᱜᱼᱟ? ᱛᱮᱦᱮᱧ ᱦᱟᱺᱰᱤ ᱠᱚ ᱪᱚᱰᱚᱨ ᱠᱮᱜᱼᱟ ᱥᱮ ᱵᱟᱝ ᱜᱮ? ᱱᱚᱣᱟ ᱜᱩᱨᱩ ᱜᱚᱢᱠᱮ ᱨᱮᱱ ᱚᱱᱫᱷᱚ ᱵᱷᱚᱠᱛᱚ ᱟᱨ ᱥᱤᱵᱩ ᱥᱚᱨᱮᱱ ᱨᱮᱱ ᱚᱱᱫᱷᱚ ᱵᱷᱚᱠᱛᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱨᱮᱱ ᱦᱚᱲ ᱠᱚ ᱞᱟᱹᱭ ᱢᱟ᱾ ᱛᱮᱦᱮᱧ ᱵᱤᱥᱥᱚᱠᱚᱨᱢᱟ ᱵᱚᱸᱜᱟ ᱥᱩᱢᱩᱝ ᱫᱚ ᱵᱟᱝᱟ, ᱛᱮᱦᱮᱧ ᱜᱚᱬᱮᱥ ᱵᱚᱸᱜᱟ, ᱥᱚᱨᱚᱥᱚᱛᱤ ᱵᱚᱸᱜᱟ, ᱠᱟᱨᱛᱤᱠ ᱵᱚᱸᱜᱟ, ᱪᱮᱫ ᱫᱩᱨᱜᱟ ᱵᱚᱸᱜᱟ, ᱱᱚᱣᱟ ᱠᱚᱠᱚ ᱵᱚᱸᱜᱟᱭᱮᱜᱼᱟ᱾ ᱢᱮᱱᱠᱷᱟᱱ ᱚᱸᱰᱮ ᱢᱟ ᱦᱟᱺᱰᱤ ᱵᱟᱠᱚ ᱪᱚᱰᱚᱨᱮᱜᱼᱟ᱾ ᱮᱱᱠᱷᱟᱱ ᱪᱤᱞᱤ ᱫᱷᱚᱨᱚᱢ ᱠᱚᱨᱮ ᱠᱚ ᱵᱚᱸᱜᱟ ᱟᱠᱚ ᱠᱟᱱᱟ ᱵᱚᱸᱜᱟ? ᱟᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱨᱮᱱ ᱦᱚᱲ ᱱᱚᱣᱟ ᱠᱚ ᱞᱟᱹᱭ ᱢᱟ᱾ ᱟᱵᱚᱭᱤᱡ ᱡᱤᱣᱤᱫ ᱵᱚᱸᱜᱟᱣᱟᱜ ᱠᱟᱛᱷᱟ ᱞᱮᱠᱟ ᱛᱮᱫᱚ ᱥᱟᱹᱨᱤᱜᱮ ᱡᱮ ᱯᱚᱱᱰᱤᱛ ᱨᱚᱜᱷᱩᱱᱟᱛᱷ ᱢᱩᱨᱢᱩ ᱨᱤᱱ ᱚᱱᱫᱷᱚ ᱵᱷᱚᱠᱛᱚ ᱟᱨ ᱫᱤᱥᱚᱢ ᱜᱩᱨᱩ ᱥᱤᱵᱩ ᱥᱚᱨᱮᱱ ᱨᱮᱱ ᱚᱱᱫᱷᱚ ᱵᱷᱚᱠᱛᱚ ᱫᱚ ᱧᱩᱛ ᱨᱮᱜᱮ ᱢᱮᱱᱟᱜ ᱠᱚᱣᱟ᱾ ᱱᱚᱣᱟ ᱠᱤᱪᱷᱤ ᱫᱤᱱ ᱞᱟᱦᱟᱨᱮ ᱜᱚᱢᱠᱮ ᱛᱤᱠᱤᱱ ᱠᱤᱱ ᱢᱮᱱ ᱞᱮᱜᱼᱟ, ᱱᱩᱠᱩ ᱫᱚ ᱯᱩᱨᱟᱹ ᱠᱚᱠᱚᱨ ᱟᱨ ᱠᱚᱠᱚᱨ ᱞᱮᱠᱟ ᱧᱩᱛ ᱨᱮᱜᱮ ᱛᱟᱦᱮᱱ ᱥᱟᱱᱟᱭᱮᱫ ᱠᱚᱣᱟ, ᱧᱩᱛ ᱨᱮᱜᱮ ᱢᱮᱱᱟᱜ ᱠᱚᱣᱟ᱾ ᱡᱟᱦᱟᱸ ᱠᱤ ᱥᱮᱛᱟ ᱟᱨ ᱥᱩᱠᱨᱤ ᱞᱮᱠᱟᱜᱮ ᱱᱚᱣᱟ ᱠᱚᱫᱚ ᱠᱚ ᱵᱚᱸᱜᱟ ᱟᱹᱪᱩᱨᱮᱜᱼᱟ ᱚᱱᱟ ᱡᱚᱢ ᱧᱩ ᱞᱟᱹᱜᱤᱫ ᱜᱮ᱾ ᱢᱮᱱᱠᱷᱟᱱ ᱛᱮᱦᱮᱧ ᱡᱩᱫᱤ ᱵᱤᱥᱥᱚᱠᱚᱨᱢᱟ ᱟᱹᱛᱩ ᱟᱹᱛᱩ ᱨᱮᱠᱚ ᱵᱚᱸᱜᱟᱭᱮᱜᱼᱟ, ᱜᱚᱬᱮᱥ ᱥᱚᱨᱚᱥᱚᱛᱤ ᱠᱚ ᱵᱚᱸᱜᱟᱭᱮᱜᱼᱟ, ᱚᱠᱟ ᱫᱷᱚᱨᱚᱢ ᱥᱮᱫ ᱠᱚ ᱤᱫᱤᱭᱮᱫ ᱠᱚᱣᱟ ᱦᱚᱲ? ᱪᱮᱫ ᱞᱟᱹᱜᱤᱫ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱱᱚᱣᱟ ᱵᱟᱠᱚ ᱧᱮᱞ ᱧᱟᱢᱮᱫ? ᱛᱮᱦᱮᱧ ᱟᱹᱰᱤᱜᱟᱱ ᱡᱤᱛᱠᱟᱹᱨ ᱟᱠᱟᱫ ᱱᱮᱛᱟ, ᱥᱤᱧ ᱧᱤᱫᱟᱹ ᱠᱟᱹᱢᱤ ᱠᱟᱱ ᱟᱹᱫᱤᱵᱟᱹᱥᱤ ᱠᱚ ᱞᱟᱹᱜᱤᱫ ᱢᱤᱫᱴᱟᱝ ᱱᱮᱛᱟ ᱫᱷᱟᱹᱨᱛᱤ ᱨᱮ ᱥᱚᱢᱟᱡᱽ ᱞᱟᱹᱜᱤᱫ ᱡᱟᱦᱟᱸ ᱵᱮᱥ ᱠᱟᱹᱢᱤ ᱪᱮᱛᱟᱱ ᱨᱮ ᱡᱩᱫᱤ ᱩᱞᱴᱟᱹ ᱯᱷᱩᱞᱴᱟᱹ ᱠᱚ ᱨᱚᱲ ᱫᱟᱲᱮᱭᱟᱜ ᱠᱟᱱᱟ, ᱛᱮᱦᱮᱧ ᱯᱨᱚᱛᱮᱠ ᱟᱹᱛᱩ ᱨᱮ ᱛᱮᱦᱮᱧ ᱩᱞᱴᱟᱹ ᱯᱟᱞᱴᱟᱹ ᱠᱟᱹᱢᱤ ᱪᱟᱞᱟᱜ ᱠᱟᱱᱟ᱾ ᱱᱩᱠᱩ ᱧᱩᱛ ᱯᱷᱩᱴᱵᱚᱞ ᱴᱤᱢ ᱱᱟᱭᱠᱮ ᱡᱟᱦᱟᱸᱭ ᱵᱚᱸᱜᱟ ᱵᱩᱨᱩ ᱠᱚ ᱵᱚᱸᱜᱟᱭᱮᱫᱼᱟ ᱡᱟᱦᱮᱨ ᱜᱟᱲ ᱨᱮ, ᱩᱱᱠᱩ ᱦᱚᱲ ᱜᱮ ᱛᱮᱦᱮᱧ ᱡᱟᱦᱮᱨ ᱜᱟᱲ ᱨᱮᱠᱚ ᱵᱚᱸᱜᱟ ᱟᱠᱚ, ᱡᱟᱦᱮᱨ ᱜᱟᱲ ᱨᱮ ᱵᱚᱸᱜᱟ ᱵᱩᱨᱩ ᱱᱟᱭᱠᱮ ᱜᱮ ᱛᱮᱦᱮᱧ ᱱᱩᱠᱩ ᱠᱚᱠᱚ ᱵᱚᱸᱜᱟ ᱟᱠᱚ ᱠᱟᱱᱟ, ᱜᱚᱬᱮᱥ ᱥᱚᱨᱚᱥᱚᱛᱤ ᱵᱤᱥᱥᱚᱠᱚᱨᱢᱟ᱾ ᱪᱮᱫᱟᱜ ᱱᱚᱣᱟ ᱨᱮ ᱵᱟᱠᱚ ᱢᱮᱱᱮᱜᱼᱟ? ᱟᱫᱚ ᱱᱚᱣᱟ ᱥᱟᱣᱟᱞ ᱠᱚᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱠᱩᱞᱤ ᱠᱚᱛᱮ ᱜᱮ ᱦᱩᱭᱩᱜᱼᱟ᱾ ᱱᱩᱠᱩ ᱞᱟᱹᱭ ᱛᱮ ᱦᱩᱭᱩᱜ ᱛᱟᱠᱚᱣᱟ᱾ ᱛᱮᱦᱮᱧ ᱵᱤᱵᱷᱨᱟᱱᱛᱤ, ᱱᱩᱠᱩ ᱵᱤᱥᱨᱩᱝᱠᱷᱚᱞᱟ ᱱᱚᱣᱟ ᱥᱚᱢᱟᱡᱽ ᱨᱮᱠᱚ ᱥᱨᱤᱥᱴᱤ ᱠᱟᱫᱟ᱾ ᱡᱟᱦᱟᱸ ᱯᱚᱨᱮ ᱱᱤᱛᱚᱜ ᱵᱟᱧᱪᱟᱣ ᱥᱮᱫ ᱦᱚᱲ ᱛᱟᱲᱟᱢ ᱡᱟᱭᱜᱟ ᱨᱮᱠᱚ ᱫᱷᱚᱢᱠᱟ ᱫᱷᱚᱢᱠᱤ ᱟᱠᱟᱫ ᱠᱚᱣᱟ, ᱜᱩᱱᱰᱟ ᱜᱟᱨᱫᱤ᱾ ᱟᱫᱚ ᱴᱷᱤᱠᱟ ᱛᱟᱵᱚᱱ ᱢᱟ, ᱱᱤᱛᱚᱜ ᱟᱵᱚ ᱛᱟᱞᱟᱨᱮ ᱛᱤ ᱠᱤᱱ ᱛᱩᱞ ᱟᱠᱟᱫ ᱛᱟᱨᱚᱠ ᱥᱚᱨᱮᱱ ᱜᱚᱢᱠᱮ ᱳᱭᱮᱥᱴ ᱵᱮᱝᱜᱚᱞ ᱠᱷᱚᱱ᱾ ᱢᱟ ᱜᱚᱢᱠᱮ, ᱱᱤᱛᱚᱜ ᱟᱹᱵᱤᱱᱟᱜ ᱠᱟᱛᱷᱟ ᱵᱚ ᱟᱸᱡᱚᱢᱟ᱾ ᱥᱟᱱᱟᱢ ᱠᱚ ᱡᱚᱦᱟᱨ᱾ ᱟᱹᱞᱤᱧ ᱵᱮᱝᱜᱚᱞ ᱯᱚᱱᱚᱛ ᱦᱩᱜᱽᱞᱤ ᱡᱮᱞᱟ ᱪᱚᱱᱫᱨᱚᱯᱩᱨ ᱵᱞᱚᱠ, ᱠᱟᱹᱢᱤ ᱞᱮᱠᱟᱛᱮ ᱴᱨᱟᱭᱵᱟᱞ ᱛᱟᱨᱚᱠ ᱥᱚᱨᱮᱱ ᱜᱚᱢᱠᱮ, ᱱᱟᱥᱮᱱᱟᱜ ᱟᱣᱟᱡᱽ ᱠᱟᱹᱴᱤᱡ ᱠᱚᱢ ᱧᱚᱜᱚᱜ ᱠᱟᱱᱟ, ᱱᱟᱥᱮᱱᱟᱜ ᱡᱳᱨ ᱧᱚᱜ ᱛᱟᱵᱚᱱ ᱵᱮᱱ᱾ ᱦᱳᱭ, ᱟᱸᱡᱚᱢᱚᱜ ᱠᱟᱱᱟ ᱜᱚᱢᱠᱮ? ᱦᱚᱭᱛᱳ ᱴᱟᱣᱟᱨ ᱦᱚᱸ, ᱱᱤᱛᱚᱜ ᱟᱸᱡᱚᱢ ᱫᱚ ᱟᱸᱡᱚᱢᱚᱜ ᱠᱟᱱᱟ, ᱡᱮ ᱠᱟᱹᱴᱤᱡ ᱠᱚᱢ ᱧᱚᱜ ᱟᱸᱡᱚᱢᱚᱜ ᱠᱟᱱ ᱛᱟᱦᱮᱸᱱ, ᱢᱟᱱᱮ ᱱᱤᱛᱚᱜ ᱵᱮᱥ ᱟᱸᱡᱚᱢᱚᱜ ᱠᱟᱱᱟ᱾ ᱟᱹᱫᱤᱵᱟᱹᱥᱤ ᱥᱮᱸᱜᱮᱞ ᱚᱵᱷᱤᱡᱟᱱᱟᱜ ᱡᱟᱦᱟᱸ ᱠᱟᱹᱢᱤ ᱦᱚᱨᱟ ᱱᱤᱛ ᱫᱷᱟᱹᱨᱤᱡ ᱵᱚ ᱠᱟᱹᱢᱤ ᱠᱟᱱᱟ, ᱢᱮᱱᱫᱚ ᱥᱚᱢᱟᱡᱽ ᱵᱚ ᱵᱟᱧᱪᱟᱣ ᱞᱟᱹᱜᱤᱫ ᱵᱚ ᱠᱟᱹᱢᱤ ᱠᱟᱱᱟ ᱟᱹᱰᱤᱜᱟᱱ ᱥᱮᱸᱜᱮᱞ ᱥᱮᱱᱟ᱾ ᱢᱮᱱᱠᱷᱟᱱ ᱥᱟᱸᱜᱮ ᱟᱹᱫᱤᱵᱟᱹᱥᱤ ᱫᱚ ᱱᱤᱛ ᱦᱚᱸ ᱡᱟᱹᱯᱤᱫ ᱜᱮᱭᱟ᱾ ᱟᱵᱚᱣᱟᱜ ᱵᱤᱪᱟᱹᱨ ᱱᱤᱛ ᱡᱟᱦᱟᱸ ᱠᱚᱨᱮ ᱜᱮ ᱥᱮᱱ ᱟᱠᱟᱱᱟ, ᱢᱚᱴᱟᱢᱩᱴᱤ ᱟᱹᱫᱤᱵᱟᱹᱥᱤ ᱥᱮᱸᱜᱮᱞ ᱚᱵᱷᱤᱡᱟᱱᱟᱜ ᱵᱤᱪᱟᱹᱨ ᱫᱚᱠᱚ ᱯᱨᱚᱛᱛᱚᱠᱠᱷᱚ ᱵᱟᱝ ᱨᱮᱦᱚᱸ ᱯᱚᱨᱚᱠᱠᱷᱚ ᱵᱷᱟᱵᱮ ᱫᱚᱠᱚ ᱮᱠᱥᱮᱯᱴ ᱟᱠᱟᱫᱟ᱾ ᱢᱟᱱᱮ ᱦᱚᱭᱛᱚ ᱵᱟᱠᱚ ᱨᱚᱲ ᱮᱫᱟ, ᱮᱱᱛᱮ ᱨᱮᱦᱚᱸ ᱟᱵᱚᱣᱟᱜ ᱠᱟᱛᱷᱟ ᱫᱚᱠᱚ ᱵᱤᱪᱟᱹᱨ ᱧᱟᱢ ᱴᱷᱤᱠ ᱠᱟᱫᱟ ᱡᱮ ᱥᱟᱹᱨᱤᱜᱮ ᱟᱵᱚ ᱡᱟᱦᱟᱸ ᱠᱟᱛᱷᱟ ᱠᱚᱵᱚ ᱨᱚᱲ ᱮᱫᱟ, ᱱᱚᱣᱟ ᱨᱮᱱᱟᱜ ᱥᱟᱪᱪᱟᱭ ᱢᱮᱱᱟᱜᱼᱟ, ᱱᱚᱣᱟ ᱠᱟᱛᱷᱟ ᱨᱮ ᱥᱟᱪᱪᱟᱭ ᱢᱮᱱᱟᱜᱼᱟ᱾ ᱠᱟᱨᱚᱱ ᱱᱤᱛᱚᱜ ᱟᱵᱚ ᱵᱚ ᱧᱮᱞ ᱢᱟ, ᱟᱹᱫᱤᱵᱟᱹᱥᱤ ᱥᱮᱸᱜᱮᱞ ᱚᱵᱷᱤᱡᱟᱱ ᱡᱟᱦᱟᱸ ᱠᱚᱨᱮ ᱜᱮ ᱡᱟᱦᱟᱱᱟᱜ ᱜᱮ ᱨᱚᱲ ᱮᱫᱟᱭ, ᱚᱱᱟ ᱨᱮ ᱵᱤᱨᱳᱫᱷ ᱫᱚ ᱵᱟᱠᱚ ᱪᱟᱞᱟᱜ ᱠᱟᱱᱟ ᱚᱠᱚᱭ ᱦᱚᱸ᱾ ᱢᱤᱫᱴᱮᱱ ᱥᱚᱢᱚᱭ ᱛᱟᱦᱮᱸ ᱠᱟᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱡᱟᱦᱟᱸ ᱜᱮ ᱨᱚᱲ ᱠᱮᱭᱟ, ᱚᱱᱟ ᱤᱫᱤ ᱠᱟᱛᱮ ᱢᱤᱫᱴᱮᱱ ᱨᱤᱭᱮᱠᱥᱚᱱ ᱥᱚᱢᱟᱡᱽ ᱨᱮᱱ ᱟᱹᱰᱤᱜᱟᱱ ᱥᱚᱝᱜᱚᱴᱷᱚᱱ ᱚᱱᱟ ᱠᱚ ᱨᱚᱲ ᱨᱟᱠᱟᱵ ᱠᱮᱫᱟ᱾ ᱢᱮᱱᱠᱷᱟᱱ ᱱᱤᱛᱚᱜ ᱫᱚᱠᱚ ᱵᱩᱡᱷᱟᱹᱣ ᱮᱫᱟ ᱡᱮ ᱟᱵᱚ ᱢᱟ ᱵᱟᱵᱚ ᱫᱟᱲᱮᱭᱟᱜᱼᱟ, ᱚᱱᱟ ᱞᱮᱠᱟᱛᱮ ᱥᱮᱸᱜᱮᱞᱟᱜ ᱠᱟᱛᱷᱟ ᱵᱤᱨᱳᱫᱷ ᱠᱟᱛᱮ ᱠᱳᱭ ᱞᱟᱵᱷ ᱵᱟᱭ ᱦᱩᱭᱩᱜᱼᱟ᱾ ᱫᱟᱲᱮᱭᱟᱜᱼᱟᱭ ᱥᱮᱸᱜᱮᱞ ᱜᱮ ᱮᱠᱢᱟᱛᱨᱚ᱾ ᱟᱨ ᱱᱚᱣᱟ ᱫᱚ ᱥᱟᱹᱨᱤ ᱠᱟᱛᱷᱟ ᱠᱟᱱᱟ, ᱮᱠᱢᱟᱛᱨᱚ ᱥᱮᱸᱜᱮᱞ ᱜᱮ ᱫᱟᱲᱮᱭᱟᱜᱼᱟᱭ ᱟᱹᱫᱤᱵᱟᱹᱥᱤ ᱵᱟᱧᱪᱟᱣ ᱠᱚ᱾ ᱠᱟᱨᱚᱱ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱡᱟᱦᱟᱸᱭ ᱡᱤᱭᱟᱹᱫ ᱵᱚᱸᱜᱟ, ᱱᱩᱭ ᱜᱚᱢᱠᱮ ᱞᱟᱦᱟ ᱠᱷᱚᱱ ᱱᱤᱛ ᱫᱷᱟᱹᱨᱤᱡ ᱡᱮᱴᱩᱠᱩ ᱠᱟᱹᱢᱤ ᱠᱟᱫᱟᱭ, ᱥᱟᱹᱨᱤᱜᱮ ᱱᱚᱣᱟ ᱨᱮ ᱟᱹᱫᱤᱵᱟᱹᱥᱤ ᱥᱚᱢᱟᱡᱽ ᱠᱤᱱᱛᱩ ᱵᱟᱭ ᱵᱤᱪᱟᱹᱨ ᱧᱟᱢ ᱞᱮᱫᱟᱭ ᱡᱮ ᱥᱟᱹᱨᱤᱜᱮ ᱚᱠᱚᱭ ᱠᱷᱚᱢᱚᱛᱟ ᱵᱚᱞᱮ ᱟᱵᱚ ᱵᱚ ᱵᱟᱧᱪᱟᱣ᱾ ᱛᱮᱦᱮᱧ ᱥᱟᱱᱛᱟᱲᱤ ᱵᱷᱟᱥᱟ ᱟᱫ ᱠᱚᱜᱼᱟ, 8 ᱥᱤᱰᱩᱞ ᱨᱮ ᱡᱩᱫᱤ ᱵᱟᱭ ᱥᱮᱞᱮᱫ ᱠᱮᱭᱟᱭ ᱟᱵᱚᱭᱤᱡ ᱜᱚᱢᱠᱮ, ᱛᱮᱦᱮᱧ ᱱᱚᱣᱟ ᱵᱷᱟᱥᱟ ᱱᱤᱭᱮ ᱯᱟᱨᱞᱟᱢᱮᱱᱴ ᱨᱮᱦᱚᱸ ᱱᱤᱛ ᱚᱱᱟ ᱥᱟᱱᱛᱟᱲᱤ ᱵᱷᱟᱥᱟ ᱛᱮᱢ ᱨᱚᱲ ᱫᱟᱲᱮᱭᱟᱜᱼᱟ ᱯᱟᱨᱞᱟᱢᱮᱱᱴ᱾ ᱚᱱᱠᱟᱱᱟᱜ ᱡᱟᱭᱜᱟ ᱨᱮ ᱦᱮᱡ ᱮᱱᱟ ᱱᱚᱣᱟ ᱵᱷᱟᱥᱟ᱾ ᱮᱱᱠᱷᱟᱱ ᱟᱵᱚ ᱥᱚᱢᱟᱡᱽ ᱨᱮᱱ ᱠᱤᱪᱷᱩ ᱱᱮᱛᱟ ᱠᱚ ᱟᱵᱚᱣᱟᱜ ᱠᱟᱛᱷᱟ ᱵᱟᱠᱚ ᱵᱤᱪᱟᱹᱨ ᱧᱟᱢ ᱞᱮᱫᱟ ᱱᱤᱛ᱾ ᱚᱱᱟᱛᱮ ᱟᱵᱚᱣᱟᱜ ᱜᱟᱲ, ᱡᱟᱦᱟᱸ ᱫᱚ ᱡᱷᱟᱲᱠᱷᱚᱸᱰ ᱯᱚᱱᱚᱛ, ᱱᱚᱣᱟ ᱯᱚᱱᱚᱛ ᱧᱟᱢ ᱠᱟᱛᱮ ᱦᱚᱸ ᱱᱤᱛ ᱟᱵᱚ ᱟᱹᱫᱤᱵᱟᱹᱥᱤ ᱫᱚ ᱠᱚᱠᱚᱭ ᱞᱮᱠᱟ ᱜᱮ ᱢᱮᱱᱟᱜ ᱵᱚᱱᱟ᱾ ᱢᱮᱱᱠᱷᱟᱱ ᱟᱵᱚᱨᱮᱱ ᱱᱮᱛᱟ ᱠᱟᱨᱭᱟᱠᱚᱨᱛᱟ ᱡᱟᱦᱟᱸ ᱛᱤᱱᱟᱹᱜ ᱢᱮᱱᱟᱜ ᱠᱚᱣᱟ ᱥᱮᱸᱜᱮᱞ ᱥᱮᱱᱟ ᱨᱮ, ᱟᱵᱚ ᱵᱚ ᱵᱩᱡᱷᱟᱹᱣ ᱴᱷᱤᱠ ᱠᱟᱫᱟ ᱡᱮ ᱪᱮᱫ ᱠᱟᱨᱚᱱ ᱛᱮ ᱱᱤᱛ ᱦᱚᱸ ᱟᱵᱚ ᱫᱚ ᱱᱚᱣᱟ ᱯᱚᱨᱤᱥᱛᱷᱤᱛᱤ ᱨᱮ ᱢᱮᱱᱟᱜ ᱵᱚᱱᱟ᱾ ᱵᱟᱹᱠᱤ ᱦᱚᱲ ᱫᱚ ᱱᱤᱛ ᱦᱚᱸ ᱵᱟᱠᱚ ᱵᱩᱡᱷᱟᱹᱣ᱾ ᱠᱟᱨᱚᱱ ᱡᱩᱫᱤ ᱠᱚ ᱵᱩᱡᱷᱟᱹᱣ ᱠᱮᱭᱟ, ᱛᱟᱦᱞᱮ ᱱᱤᱛ ᱦᱚᱭ ᱟᱵᱚᱣᱟᱜ ᱥᱚᱝᱜᱚᱴᱷᱚᱱ ᱨᱮ ᱡᱩᱢᱤᱫ ᱫᱟᱲᱮ ᱠᱟᱛᱮ ᱢᱤᱫ ᱡᱳᱴ ᱠᱟᱛᱮ ᱠᱚ ᱞᱟᱹᱲᱦᱟᱹᱭ ᱠᱮᱭᱟ ᱟᱨ ᱱᱚᱣᱟ ᱡᱚᱱᱚ ᱟᱱᱫᱳᱞᱚᱱ ᱨᱮᱠᱚ ᱛᱮᱭᱟᱨ ᱠᱮᱭᱟ, ᱡᱚᱱᱚ ᱟᱠᱨᱳᱥ ᱨᱮᱠᱚ ᱛᱮᱭᱟᱨ ᱠᱮᱭᱟ᱾ ᱢᱮᱱᱠᱷᱟᱱ ᱱᱤᱛ ᱦᱚᱸ ᱚᱱᱟ ᱠᱟᱛᱷᱟ ᱟᱵᱚᱣᱟᱜ ᱥᱚᱢᱟᱡᱽ ᱨᱮ ᱵᱟᱭ ᱵᱤᱪᱟᱹᱨᱚᱜ ᱠᱟᱱᱟ᱾ ᱠᱟᱨᱚᱱ ᱟᱵᱚ ᱵᱚᱱ ᱧᱮᱞ ᱢᱟ, ᱱᱩᱠᱩ ᱥᱟᱹᱨᱤᱜᱮ ᱮᱴᱟᱜ ᱥᱚᱢᱟᱡᱽ ᱡᱩᱫᱤ ᱠᱟᱹᱴᱤᱡ ᱵᱚᱱ ᱧᱮᱞᱟ, ᱮᱴᱟᱜ ᱥᱮᱫ, ᱡᱮᱠᱳᱱᱳ ᱥᱚᱢᱟᱡᱽ ᱜᱮ ᱟᱹᱰᱤ ᱚᱞᱯᱚ ᱢᱮᱱᱟᱜ ᱠᱚ ᱨᱮᱦᱚᱸ, ᱢᱮᱱᱠᱷᱟᱱ ᱡᱩᱢᱤᱫ ᱠᱷᱟᱹᱛᱤᱨ ᱛᱮ ᱟᱠᱚᱣᱟᱜ ᱡᱟᱦᱟᱸ ᱜᱮ ᱡᱩᱲᱩ ᱟᱠᱚ ᱜᱮᱠᱚ ᱧᱟᱢ ᱮᱫᱟ᱾ ᱱᱚᱜᱼᱚᱭ ᱡᱮ ᱠᱩᱲᱢᱤ ᱠᱚ, ᱢᱤᱫᱴᱮᱱ ᱚᱠᱛᱚ ᱟᱵᱚ ᱵᱟᱵᱚ ᱵᱟᱰᱟᱭ ᱠᱮᱭᱟ ᱡᱮ ᱩᱱᱠᱩ ᱠᱚ ᱡᱩᱢᱤᱫ ᱠᱟᱱᱟ, ᱢᱮᱱᱠᱷᱟᱱ ᱱᱤᱛᱚᱜ ᱩᱱᱠᱩ ᱮᱢᱚᱱ ᱠᱚ ᱡᱩᱢᱤᱫ ᱮᱱᱟ, ᱮᱠᱮᱵᱟᱨᱮ ᱢᱟᱱᱮ ᱢᱚᱬᱮ ᱜᱚᱴᱮᱡ ᱨᱟᱡᱽ ᱨᱮᱜᱮ ᱠᱚ ᱵᱚᱱᱫᱤ ᱠᱚ ᱫᱚᱦᱚ ᱟᱠᱟᱫᱟ ᱱᱚᱜᱼᱚᱭ 20 ᱛᱟᱹᱨᱤᱠᱷ᱾ ᱤᱥᱩ ᱫᱚ ᱪᱮᱫ ᱠᱟᱱᱟ ᱟᱵᱚ ᱵᱚ ᱵᱟᱰᱟᱭᱟ, ᱤᱥᱩ ᱫᱚ ᱦᱩᱭᱩᱜ ᱠᱟᱱᱟ ᱟᱠᱚ ᱮᱥᱴᱤ ᱟᱠᱚ ᱚᱱᱟ ᱜᱮ᱾ ᱢᱮᱱᱠᱷᱟᱱ ᱱᱩᱠᱩ ᱱᱤᱛ ᱦᱚᱸ ᱠᱤᱱᱛᱩ ᱟᱹᱫᱤᱵᱟᱹᱥᱤ ᱥᱚᱢᱟᱡᱽ ᱵᱮᱵᱚᱥᱛᱷᱟ ᱥᱚᱸᱜᱮ ᱩᱱᱠᱩᱣᱟᱜ ᱠᱳᱭ ᱞᱮᱱᱟ ᱫᱮᱱᱟ ᱵᱟᱹᱱᱩᱜᱼᱟ᱾ ᱩᱱᱠᱩ ᱫᱚᱠᱚ ᱧᱮᱞ ᱧᱟᱢ ᱮᱫᱟ ᱡᱮ ᱱᱩᱠᱩ ᱵᱚᱠᱟ ᱟᱹᱫᱤᱵᱟᱹᱥᱤ ᱱᱤᱱᱟᱹᱜ ᱥᱩᱡᱳᱜᱽ ᱧᱟᱢ ᱠᱟᱛᱮ ᱡᱚᱠᱷᱚᱱ ᱵᱟᱠᱚ ᱫᱟᱲᱮᱭᱟᱜ ᱠᱟᱱᱟ ᱥᱚᱢᱟᱡᱽ ᱞᱟᱦᱟ, ᱛᱟᱦᱞᱮ ᱟᱵᱚ ᱜᱮ ᱱᱚᱣᱟ ᱥᱚᱢᱟᱡᱽ ᱨᱮᱵᱚ ᱵᱚᱞᱚ ᱠᱟᱛᱮ ᱟᱵᱚ ᱵᱚ ᱡᱟᱹᱛᱤ ᱡᱩᱨᱩ ᱵᱚ ᱦᱟᱛᱟᱣ ᱠᱟᱛᱮ ᱟᱵᱚᱣᱟᱜ ᱥᱚᱢᱟᱡᱽ ᱵᱚ ᱞᱟᱦᱟᱭᱟ᱾ ᱠᱟᱨᱚᱱ ᱮᱴᱟᱜ ᱥᱚᱢᱟᱡᱽ ᱨᱮᱫᱚ ᱵᱟᱠᱚ ᱵᱚᱞᱚ ᱠᱟᱛᱮ ᱞᱟᱦᱟ ᱫᱟᱲᱮᱭᱟᱜ ᱠᱟᱱᱟ ᱠᱚ᱾ ᱱᱚᱣᱟ ᱟᱹᱫᱤᱵᱟᱹᱥᱤᱭᱟᱜ ᱥᱩᱡᱳᱜᱽ ᱥᱩᱵᱤᱫᱷᱟ ᱱᱤᱱᱟᱹᱜ ᱢᱮᱱᱟᱜᱼᱟ ᱱᱚᱣᱟ ᱥᱚᱝᱵᱤᱫᱷᱟᱱ ᱨᱮ, ᱢᱮᱱᱠᱷᱟᱱ ᱥᱟᱱᱛᱟᱲ ᱥᱮ ᱟᱹᱫᱤᱵᱟᱹᱥᱤ ᱱᱚᱣᱟ ᱫᱚ ᱵᱟᱠᱚ ᱵᱩᱡᱷᱟᱹᱣ ᱮᱫᱟ᱾ ᱠᱟᱨᱚᱱ ᱟᱵᱚ ᱢᱟ ᱥᱚᱝᱵᱤᱫᱷᱟᱱ ᱪᱮᱫ ᱠᱟᱱᱟ ᱵᱟᱵᱚ ᱵᱟᱰᱟᱭᱟ, ᱟᱵᱚᱣᱟᱜ ᱡᱩᱨᱩ ᱪᱮᱫ ᱠᱟᱱᱟ ᱵᱟᱵᱚ ᱵᱟᱰᱟᱭᱟ, ᱟᱨ ᱱᱚᱣᱟ ᱡᱩᱲᱩ ᱪᱮᱫ ᱞᱮᱠᱟ ᱧᱟᱢᱚᱜᱼᱟ, ᱚᱱᱟ ᱦᱚᱸ ᱵᱟᱵᱚ ᱵᱟᱰᱟᱭᱟ᱾ ᱡᱚᱛᱚ ᱜᱮ, ᱢᱟᱱᱮ, ᱥᱤᱠᱠᱷᱤᱛ ᱦᱚᱲᱟᱜ ᱠᱟᱛᱷᱟ ᱦᱚᱸᱧ ᱞᱟᱹᱭᱫᱟ, ᱟᱨ ᱚᱥᱤᱠᱠᱷᱤᱛ ᱦᱚᱲᱟᱜ ᱫᱚ ᱵᱟᱫ ᱜᱤᱰᱤ ᱠᱟᱜ ᱢᱮ᱾ ᱠᱟᱨᱚᱱ ᱱᱤᱛ ᱦᱚᱸ ᱱᱚᱜᱼᱚᱭ ᱡᱮ ᱟᱹᱫᱤᱵᱟᱹᱥᱤ ᱥᱚᱢᱟᱡᱽ ᱨᱮ, ᱵᱤᱥᱮᱥ ᱠᱟᱛᱮ ᱥᱟᱱᱛᱟᱲ ᱠᱚ ᱵᱟᱠᱚ ᱞᱟᱹᱭ ᱜᱮᱭᱟ, ᱟᱵᱚᱣᱟᱜ ᱫᱚ ᱟᱞᱟᱫᱟ, ᱪᱮᱫ ᱠᱚ ᱞᱟᱹᱭᱟ, ᱟᱵᱚᱣᱟᱜ ᱢᱤᱫᱴᱮᱱ ᱤᱭᱟᱹ ᱢᱮᱱᱟᱜᱼᱟ, ᱟᱭᱤᱱ ᱢᱮᱱᱟᱜᱼᱟ ᱵᱟᱝᱢᱟ, ᱡᱟᱦᱟᱸ ᱫᱚᱠᱚ ᱞᱟᱹᱭᱟ, ᱢᱟᱱᱮ, ᱠᱟᱛᱷᱟ ᱠᱟᱛᱷᱟ ᱨᱮ ᱱᱚᱝᱠᱟᱱᱟᱜ ᱢᱤᱫᱴᱮᱱ ᱟᱭᱤᱱᱟᱜ ᱥᱚᱢᱵᱚᱱᱫᱷᱮ ᱠᱚ ᱞᱟᱹᱭ ᱜᱮᱭᱟ, ᱟᱹᱫᱤᱵᱟᱹᱥᱤ ᱥᱚᱢᱟᱡᱽ ᱨᱮ ᱱᱚᱝᱠᱟ ᱪᱚᱨᱪᱟ ᱵᱟᱲᱟᱜ ᱜᱮᱭᱟ᱾ ᱦᱮᱸ, ᱡᱮ ᱟᱵᱚᱣᱟᱜ ᱫᱚ ᱱᱚᱣᱟ ᱠᱚᱫᱚ ᱵᱟᱠᱚ ᱤᱭᱟᱹᱭᱟ, ᱢᱮᱱᱟᱜᱼᱟ ᱟᱞᱟᱫᱟ ᱢᱚᱛᱚ ᱨᱩᱞᱥ᱾ ᱟᱫᱚ ᱦᱚᱸᱜᱼᱚᱭ ᱡᱮ ᱟᱹᱫᱤᱵᱟᱹᱥᱤ ᱥᱚᱢᱟᱡᱽ ᱨᱮ ᱢᱤᱫᱴᱮᱱ ᱯᱨᱚᱪᱚᱞᱤᱛᱚ ᱠᱟᱛᱷᱟ ᱢᱮᱱᱟᱜᱼᱟ ᱡᱮ ᱟᱵᱚᱣᱟᱜ ᱫᱚ ᱱᱚᱝᱠᱟ ᱥᱚᱝᱵᱤᱫᱷᱟᱱ ᱠᱷᱚᱱ ᱦᱚᱸ ᱢᱟᱨᱟᱝ ᱢᱤᱫᱴᱮᱱ ᱟᱵᱚᱣᱟᱜ ᱫᱟᱲᱮ ᱢᱮᱱᱟᱜᱼᱟ, ᱡᱟᱦᱟᱸᱛᱮ ᱟᱵᱚ ᱵᱚ ᱵᱟᱧᱪᱟᱣ ᱫᱟᱲᱮᱭᱟᱜᱼᱟ, ᱱᱚᱝᱠᱟᱱᱟᱜ ᱢᱤᱫᱴᱮᱱ ᱠᱟᱛᱷᱟ ᱠᱚ, ᱚᱱᱟ ᱠᱟᱥᱴᱚᱢᱟᱨᱤ ᱞᱚ ᱢᱮᱱᱛᱮ ᱠᱚ ᱞᱟᱹᱭᱟ᱾ ᱠᱟᱥᱴᱚᱢᱟᱨᱤ ᱞᱚ ᱢᱮᱱᱛᱮ ᱠᱳᱱᱳ ᱵᱷᱟᱨᱚᱛ ᱨᱮᱫᱚ ᱚᱠᱟ ᱟᱭᱤᱱ ᱦᱚᱸ ᱵᱟᱝ ᱯᱟᱥ ᱠᱟᱱᱟ᱾ ᱟᱫᱚ ᱟᱵᱚ ᱱᱚᱣᱟ ᱟᱭᱤᱱᱤ ᱡᱟᱭᱜᱟ ᱨᱮᱫᱚ ᱚᱠᱚᱭ ᱦᱚᱸᱛᱚ ᱵᱟᱹᱱᱩᱜ ᱠᱚᱣᱟ ᱡᱟᱹᱥᱛᱤ, ᱱᱚᱣᱟ ᱥᱚᱢᱵᱚᱱᱫᱷᱮ ᱵᱟᱰᱟᱭ ᱜᱮ ᱵᱟᱠᱚ ᱵᱟᱰᱟᱭᱟ, ᱟᱨ ᱵᱟᱰᱟᱭ ᱨᱮᱱᱟᱜ ᱠᱳᱥᱤᱥ ᱦᱚᱸ ᱵᱟᱠᱚ ᱠᱳᱥᱤᱥ᱾ ᱠᱟᱨᱚᱱ ᱱᱚᱜᱼᱚᱭ ᱡᱮ ᱟᱹᱰᱤ ᱜᱟᱱ, ᱢᱟᱱᱮ, ᱩᱱᱠᱩ ᱢᱟᱛᱟᱞ ᱢᱟᱹᱡᱷᱤ ᱠᱚᱣᱟᱜ ᱠᱟᱛᱷᱟ ᱛᱮᱜᱤᱧ ᱞᱟᱹᱭᱟ ᱡᱮ ᱟᱵᱚᱣᱟᱜ ᱠᱟᱥᱴᱚᱢᱟᱨᱤ ᱞᱚ ᱢᱮᱱᱟᱜᱼᱟ ᱢᱮᱱ ᱠᱟᱛᱮ ᱛᱤᱱᱟᱹᱜ ᱡᱮ ᱚᱱᱱᱟᱭ ᱠᱟᱹᱢᱤ ᱠᱚᱠᱚ ᱠᱟᱹᱢᱤ ᱠᱟᱱᱟ ᱟᱹᱛᱩ ᱟᱹᱛᱩ, ᱱᱚᱣᱟ ᱟᱵᱚ ᱵᱚ ᱵᱟᱰᱟᱭᱟ ᱥᱮᱸᱜᱮᱞ ᱥᱮᱱᱟᱜ᱾ ᱟᱨ ᱟᱵᱚ ᱥᱟᱶ ᱥᱟᱶᱛᱮ ᱥᱟᱫᱷᱟᱨᱚᱱ ᱢᱟᱹᱱᱢᱤ ᱠᱚᱦᱚᱸ ᱠᱚ ᱵᱟᱰᱟᱭᱟ ᱡᱮ ᱱᱚᱣᱟ ᱫᱚ ᱚᱱᱱᱟᱭ ᱠᱟᱹᱢᱤ ᱠᱟᱱᱟ, ᱮᱱᱛᱮ ᱨᱮᱦᱚᱸ ᱚᱱᱟ ᱠᱚ ᱥᱟᱯᱳᱨᱴᱟᱜ ᱠᱟᱱᱟ᱾ ᱢᱩᱞ ᱠᱟᱨᱚᱱ ᱫᱚ ᱱᱚᱣᱟ ᱠᱟᱱᱟ ᱡᱮ ᱟᱵᱚᱣᱟᱜ ᱥᱚᱢᱟᱡᱽ ᱵᱮᱵᱚᱥᱛᱷᱟ ᱱᱤᱱᱟᱹᱜ, ᱢᱟᱱᱮ, ᱵᱟᱹᱲᱤᱡ ᱪᱟᱵᱟ ᱟᱠᱟᱱᱟ ᱡᱮ ᱚᱱᱟ ᱥᱚᱢᱟᱡᱽ ᱨᱮ ᱟᱫᱚ ᱡᱟᱦᱟᱸ ᱜᱮ ᱵᱟᱹᱲᱤᱡᱟᱜ ᱦᱩᱭ ᱨᱮᱦᱚᱸ ᱡᱟᱹᱯᱤᱫ ᱠᱟᱛᱮ ᱠᱚ ᱧᱮᱞ ᱮᱫᱟ, ᱢᱮᱱᱠᱷᱟᱱ ᱵᱟᱠᱚ ᱵᱮᱸᱜᱮᱫ ᱠᱟᱛᱮ ᱵᱟᱠᱚ ᱵᱤᱪᱟᱹᱨ ᱧᱟᱢ᱾ ᱟᱫᱚ ᱱᱚᱣᱟ ᱵᱚᱫᱚᱞ ᱨᱮᱱᱟᱜ ᱠᱟᱛᱷᱟ ᱡᱚᱠᱷᱚᱱ ᱟᱵᱚᱭᱤᱡ ᱜᱚᱢᱠᱮ ᱨᱚᱲ ᱨᱟᱠᱟᱵ ᱠᱮᱫᱟ ᱱᱤᱛ, ᱱᱚᱣᱟ ᱨᱮ ᱟᱹᱰᱤ ᱜᱟᱱ ᱦᱚᱲ ᱠᱚ ᱠᱚᱱᱴᱨᱳᱵᱷᱟᱨᱥᱤ ᱯᱳᱭᱞᱳ ᱫᱚᱠᱚ ᱟᱹᱜᱩ ᱠᱮᱫ ᱜᱮᱭᱟ, ᱢᱮᱱᱠᱷᱟᱱ ᱱᱤᱛᱚᱜ ᱠᱚ ᱵᱤᱪᱟᱹᱨ ᱧᱟᱢ ᱠᱮᱫᱟ ᱡᱮ ᱥᱟᱹᱨᱤᱜᱮ ᱟᱵᱚᱭᱤᱡ ᱥᱮᱸᱜᱮᱞ ᱱᱮᱛᱟ, ᱟᱵᱚᱭᱤᱡ ᱡᱤᱣᱮᱫ ᱵᱚᱸᱜᱟ ᱡᱟᱦᱟᱸᱭ ᱨᱚᱲ ᱮᱫᱟᱭ, ᱱᱚᱣᱟ ᱠᱟᱛᱷᱟ ᱨᱮᱱᱟᱜ ᱜᱩᱨᱩᱛᱛᱚ ᱢᱮᱱᱟᱜᱼᱟ᱾ ᱮᱵᱚᱝ ᱟᱵᱚ ᱱᱚᱣᱟ ᱵᱟᱹᱲᱤᱡ ᱠᱟᱹᱢᱤ ᱠᱟᱫᱟ ᱵᱚᱱ ᱱᱤᱱᱟᱹᱜ ᱫᱤᱱ ᱟᱨ ᱠᱟᱹᱢᱤᱭ ᱫᱟᱵᱚ ᱵᱚᱞᱮ ᱱᱩᱭ ᱜᱚᱢᱠᱮ ᱱᱚᱣᱟ ᱠᱟᱛᱷᱟᱭ ᱨᱚᱲ ᱮᱫᱟ᱾ ᱟᱨ ᱱᱤᱱᱟᱹᱜ ᱟᱫᱷᱩᱱᱤᱠ ᱥᱚᱢᱟᱡᱽ ᱨᱮ ᱱᱚᱝᱠᱟ ᱡᱩᱫᱤ ᱵᱟᱹᱲᱤᱡᱟᱜ ᱡᱤᱱᱤᱥ ᱛᱟᱦᱮᱱᱟ, ᱛᱟᱦᱞᱮ ᱚᱱᱟ ᱥᱚᱢᱟᱡᱽ ᱛᱤᱥ ᱦᱚᱸ ᱵᱟᱭ ᱞᱟᱦᱟ ᱫᱟᱲᱮᱭᱟᱜᱼᱟ᱾ ᱟᱵᱚᱣᱟᱜ ᱱᱚᱣᱟ ᱯᱚᱨᱤᱥᱛᱷᱤᱛᱤ ᱡᱚᱱᱱᱮ ᱫᱟᱭᱤ ᱟᱵᱚᱣᱟᱜ ᱱᱚᱣᱟ ᱥᱚᱢᱟᱡᱽ ᱵᱮᱵᱚᱥᱛᱷᱟ ᱜᱮ᱾ ᱥᱟᱹᱨᱤᱜᱮ ᱢᱟᱹᱡᱷᱤ ᱡᱩᱫᱤ ᱟᱵᱚ ᱥᱚᱢᱟᱡᱽ ᱨᱮ ᱵᱟᱭ ᱛᱟᱦᱮᱸ ᱠᱚᱜᱼᱟᱭ, ᱛᱟᱦᱞᱮ ᱯᱟᱞᱮ ᱠᱩᱲᱢᱤ ᱠᱚᱣᱟᱜ ᱥᱚᱢᱟᱡᱽ ᱨᱮ ᱛᱚ ᱢᱟᱹᱡᱷᱤ ᱵᱟᱹᱱᱩᱭᱟ᱾ ᱛᱟᱦᱞᱮ ᱪᱮᱫᱟᱜ ᱠᱩᱲᱢᱤ ᱫᱚᱠᱚ ᱡᱩᱢᱤᱫ ᱮᱱᱟ? ᱱᱚᱣᱟ ᱠᱟᱹᱴᱤᱡ ᱠᱚᱥᱪᱮᱱ ᱢᱟᱵᱚ ᱥᱮ ᱦᱚᱲ ᱴᱷᱮᱱ, ᱡᱮ ᱟᱵᱚ ᱢᱟ ᱱᱤᱱᱟᱹᱜ ᱠᱚ ᱞᱟᱹᱭᱟ ᱡᱮ ᱟᱵᱚᱭᱤᱡ ᱢᱟᱹᱡᱷᱤ ᱫᱟᱲᱮ ᱟᱵᱚᱣᱟᱜ ᱵᱤᱨᱟᱴ ᱫᱟᱲᱮ ᱛᱟᱵᱚ, ᱢᱮᱱᱠᱷᱟᱱ ᱢᱟᱹᱡᱷᱤ ᱫᱟᱲᱮ ᱡᱩᱫᱤ ᱟᱵᱚᱣᱟᱜ ᱵᱤᱨᱟᱴ ᱫᱟᱲᱮ, ᱛᱟᱦᱞᱮ ᱢᱤᱫᱴᱮᱱ ᱵᱷᱟᱥᱟ ᱟᱱᱫᱳᱞᱚᱱ ᱨᱮ ᱢᱤᱫᱴᱮᱱ ᱢᱟᱹᱡᱷᱤ ᱦᱚᱸ ᱵᱟᱠᱚ ᱜᱚᱲᱚᱣᱟᱜ ᱵᱚᱱ ᱫᱚ᱾ ᱞᱟᱠᱷ ᱞᱟᱠᱷ ᱢᱟᱹᱡᱷᱤ ᱟᱛᱳ ᱟᱛᱳ ᱢᱮᱱᱟᱜ ᱠᱚᱣᱟ, ᱩᱠᱩᱨ ᱛᱤᱱᱟᱹᱜ ᱢᱟᱹᱡᱷᱤ ᱠᱚ ᱜᱚᱲᱚ ᱟᱠᱟᱫ ᱯᱮᱭᱟ ᱟᱵᱚᱭᱤᱡ ᱜᱚᱢᱠᱮ? ᱥᱟᱹᱨᱤᱜᱮ ᱵᱮᱝᱜᱚᱞ ᱴᱟᱭᱜᱟᱨ ᱚᱵᱤᱨᱟᱢ ᱵᱮᱥᱨᱟ ᱜᱚᱢᱠᱮ, ᱡᱟᱦᱟᱸᱭ ᱫᱚ ᱵᱚᱸᱜᱟ ᱛᱟᱞᱟ ᱟᱠᱟᱱᱟ, ᱩᱱᱤ ᱜᱚᱢᱠᱮ ᱵᱚᱨᱚᱱᱮ ᱜᱚᱲᱚ ᱟᱫᱮᱭᱟ ᱟᱵᱚᱭᱤᱡ ᱥᱟᱦᱮᱵ᱾ ᱮᱠᱫᱚᱢ ᱠᱮᱴᱮᱡ ᱧᱚᱜ ᱮ ᱜᱚᱲᱚ ᱟᱠᱟᱫᱮᱭᱟ᱾ ᱵᱟᱹᱠᱤ ᱟᱨᱦᱚᱸ ᱢᱤᱫ ᱵᱟᱨᱭᱟ ᱧᱩᱛᱩᱢ ᱠᱚᱫᱚ ᱤᱧ ᱫᱚ ᱡᱚᱛᱚ ᱦᱚᱲᱟᱜ ᱵᱟᱹᱧ ᱵᱟᱰᱟᱭᱟ, ᱢᱮᱱᱠᱷᱟᱱ ᱠᱚᱢ ᱵᱮᱥᱤ ᱦᱚᱲ ᱫᱚᱠᱚ ᱜᱚᱲᱚ ᱟᱠᱟᱫ ᱜᱮᱭᱟ᱾ ᱠᱤᱱᱛᱩ ᱛᱤᱱᱟᱹᱜ ᱟᱛᱳ ᱠᱷᱚᱱ ᱛᱤᱱᱟᱹᱜ ᱢᱟᱹᱡᱷᱤ ᱠᱚ ᱜᱚᱲᱚ ᱟᱠᱟᱫᱮᱭᱟ, ᱞᱟᱹᱭ ᱢᱟᱵᱚ ᱥᱮ᱾ ᱱᱤᱛᱚᱜ ᱦᱚᱸᱜᱼᱚᱭ ᱡᱮ ᱥᱟᱨᱱᱟ ᱫᱷᱚᱨᱚᱢ ᱠᱳᱰ ᱞᱟᱹᱜᱤᱫ ᱟᱵᱚ ᱵᱚᱱ ᱞᱟᱹᱲᱦᱟᱹᱭ ᱮᱫᱟ, ᱟᱵᱚ ᱜᱚᱢᱠᱮ ᱫᱤᱱᱟᱹᱢᱮ ᱨᱚᱲ ᱮᱫᱟ, ᱥᱟᱨᱱᱟ ᱫᱷᱚᱨᱚᱢ ᱠᱳᱰ ᱱᱚᱣᱟ ᱛᱤᱱᱟᱹᱜ ᱦᱚᱲ ᱠᱚ ᱜᱚᱲᱚ ᱟᱠᱟᱫᱮᱭᱟ ᱜᱚᱢᱠᱮ? ᱱᱚᱜᱼᱚᱭ ᱛᱚ ᱵᱟᱨᱭᱟ ᱯᱚᱱᱚᱛ ᱠᱷᱚᱱ ᱡᱟᱦᱟᱸ ᱞᱮᱠᱟ ᱛᱮᱜᱮ ᱟᱵᱚ ᱵᱚ ᱵᱤᱫᱷᱟᱱ ᱥᱚᱵᱷᱟ ᱠᱷᱚᱱ ᱵᱚ ᱯᱟᱥ ᱦᱚᱪᱚ ᱠᱮᱫᱮᱭᱟ, ᱥᱚᱨᱠᱟᱨ ᱵᱟᱫᱽᱫᱷᱚ ᱠᱮᱫᱮᱭᱟ ᱵᱚ ᱵᱚᱱᱫᱤ ᱠᱚ, ᱚᱵᱚᱨᱳᱫᱷ ᱛᱮ, ᱦᱟᱱᱟ ᱱᱚᱣᱟ ᱛᱮ᱾ ᱢᱮᱱᱠᱷᱟᱱ ᱱᱤᱛᱚᱜ ᱦᱚᱸ ᱩᱠᱩᱨ ᱱᱚᱣᱟ ᱵᱤᱥᱚᱭ ᱪᱮᱛᱟᱱ ᱟᱵᱚᱨᱮᱱ ᱢᱟᱹᱡᱷᱤ ᱠᱚᱠᱚ ᱨᱚᱲ ᱮᱫᱟ? ᱛᱟᱦᱞᱮ ᱡᱟᱦᱟᱸ ᱥᱚᱢᱟᱡᱽ ᱨᱮ ᱱᱩᱭ ᱢᱟᱹᱡᱷᱤᱭᱟᱜ ᱠᱳᱱᱳ ᱞᱟᱭᱵᱤᱞᱤᱴᱤ ᱵᱟᱭ ᱛᱟᱦᱮᱱᱟ, ᱢᱟᱹᱡᱷᱤᱭᱟᱜ ᱠᱳᱱᱳ ᱫᱟᱭᱵᱚᱫᱽᱫᱷᱚᱛᱟ ᱵᱟᱝ ᱛᱟᱦᱮᱱᱟ, ᱛᱟᱦᱞᱮ ᱩᱱᱤ ᱢᱟᱹᱡᱷᱤ ᱫᱚᱦᱚ ᱠᱟᱛᱮ ᱞᱟᱵᱷ ᱫᱚ ᱪᱮᱫ ᱛᱟᱠᱚ? ᱵᱚᱨᱚᱱ ᱟᱨ ᱢᱤᱫᱴᱮᱡ ᱥᱮ ᱵᱚ ᱵᱤᱪᱟᱹᱨ ᱧᱟᱢᱟ, ᱱᱩᱭ ᱢᱟᱹᱡᱷᱤ ᱜᱮᱛᱚ ᱰᱟᱹᱱᱮ ᱵᱮᱱᱟᱣᱮᱫ ᱠᱚᱣᱟᱭ ᱟᱛᱳ ᱨᱮ᱾ ᱱᱩᱭ ᱢᱟᱹᱡᱷᱤ ᱜᱮᱛᱚ ᱰᱟᱹᱱ ᱧᱩᱛᱩᱢ ᱛᱮ ᱰᱟᱸᱰᱚᱢᱮᱫ ᱠᱚᱣᱟᱭ᱾ ᱟᱨ ᱱᱩᱭ ᱢᱟᱹᱡᱷᱤ ᱜᱮᱛᱚ ᱟᱛᱳ ᱠᱷᱚᱱᱮ ᱞᱟᱜᱟᱭᱮᱫ ᱠᱚᱣᱟᱭ ᱰᱟᱹᱱ ᱧᱩᱛᱩᱢ ᱛᱮ᱾ ᱩᱠᱩᱨ ᱛᱤᱱᱟᱹᱜ ᱜᱟᱱ ᱤᱥᱟᱹᱭ ᱯᱚᱨᱤᱵᱟᱨ ᱠᱚ ᱞᱟᱜᱟ ᱟᱠᱟᱫ ᱠᱚᱣᱟᱭ᱾ ᱱᱚᱜᱼᱚᱭ ᱡᱮ ᱡᱷᱟᱲᱠᱷᱚᱸᱰ ᱯᱚᱱᱚᱛ ᱨᱮᱵᱚ ᱧᱮᱞ ᱢᱟᱥᱮ, ᱟᱹᱰᱤ ᱟᱛᱳ ᱨᱮᱜᱮ ᱤᱥᱟᱹᱭ ᱫᱷᱚᱨᱚᱢ ᱠᱚ ᱦᱟᱛᱟᱣ ᱠᱮᱫᱟ ᱰᱟᱹᱱ, ᱚᱱᱟ ᱠᱟᱨᱚᱱ ᱛᱮᱜᱮ᱾ ᱱᱩᱭ ᱢᱟᱹᱡᱷᱤ ᱜᱮ ᱢᱤᱫᱴᱮᱱ ᱥᱚᱢᱟᱡᱽ ᱮ ᱪᱟᱵᱟᱭᱮᱫᱟ, ᱱᱚᱣᱟ ᱫᱚ ᱯᱨᱚᱢᱟᱱᱤᱛᱚᱜ ᱠᱟᱱᱟ᱾ ᱛᱟᱦᱞᱮ ᱱᱩᱭ ᱢᱟᱹᱡᱷᱤ ᱥᱚᱢᱟᱡᱽ ᱵᱟᱭ ᱵᱟᱧᱪᱟᱣ ᱠᱟᱛᱮ ᱥᱚᱢᱟᱡᱽ ᱮ ᱜᱚᱡ ᱮᱫᱟᱭ᱾ ᱛᱟᱦᱞᱮ ᱱᱩᱭ ᱢᱟᱹᱡᱷᱤ ᱫᱚᱦᱚ ᱠᱟᱛᱮ ᱞᱟᱵᱷ ᱪᱮᱫ? ᱚᱱᱟ ᱞᱮᱠᱟᱛᱮ ᱟᱵᱚ ᱵᱚ ᱨᱚᱲ ᱨᱟᱠᱟᱵ ᱠᱮᱫᱟ ᱡᱮ ᱫᱮᱞᱟ ᱵᱚᱭᱦᱟ, ᱛᱮᱦᱮᱧ ᱫᱚ ᱱᱩᱭ ᱥᱮᱸᱜᱮᱞ ᱢᱟᱹᱡᱷᱤ ᱵᱚ ᱵᱮᱱᱟᱣᱮᱭᱟ, ᱱᱩᱭ ᱵᱩᱞ ᱢᱟᱛᱟᱞ ᱢᱟᱹᱡᱷᱤ ᱵᱚ ᱵᱚᱫᱚᱞᱮᱭᱟ᱾ ᱛᱮᱦᱮᱧ ᱚᱱᱟ ᱞᱮᱠᱟᱛᱮ ᱟᱛᱳ ᱨᱮ ᱱᱤᱛᱚᱜ ᱵᱟᱨᱛᱟ ᱪᱟᱞᱟᱣ ᱠᱟᱱᱟ, ᱟᱹᱰᱤ ᱜᱟᱱ ᱵᱩᱞ ᱢᱟᱛᱟᱞ ᱢᱟᱹᱡᱷᱤ ᱫᱚᱠᱚ ᱱᱤᱛ ᱫᱚᱠᱚ ᱵᱚᱛᱚᱨ ᱪᱟᱵᱟ ᱟᱠᱟᱱᱟ ᱡᱮ ᱡᱩᱫᱤ ᱡᱟᱦᱟᱱᱟᱜ ᱵᱷᱩᱞ ᱵᱚ ᱠᱟᱹᱢᱤᱭᱟ, ᱱᱤᱛ ᱜᱮ ᱥᱮᱸᱜᱮᱞ ᱢᱟᱹᱡᱷᱤ ᱠᱚ ᱵᱤᱪᱟᱹᱨ ᱧᱟᱢ ᱠᱚᱣᱟ, ᱱᱩᱠᱩ ᱟᱛᱳ ᱠᱷᱚᱱ ᱠᱚ ᱵᱮᱱᱟᱣ ᱠᱚᱣᱟ᱾ ᱱᱤᱛᱚᱜ ᱚᱱᱟᱨᱮ ᱵᱚᱛᱚᱨ ᱢᱮᱱᱟᱜ ᱛᱟᱠᱚᱣᱟ᱾ ᱟᱨ ᱥᱟᱹᱨᱤ ᱜᱮᱛᱚ ᱞᱟᱡᱟᱣ ᱨᱮᱱᱟᱜ ᱵᱮᱯᱟᱨ ᱠᱟᱱ ᱜᱮᱭᱟ᱾ ᱱᱩᱭ ᱢᱟᱹᱡᱷᱤ ᱠᱷᱟᱹᱛᱤᱨ ᱛᱮ, ᱱᱩᱭ ᱢᱟᱛᱟᱞ ᱢᱟᱹᱡᱷᱤ ᱠᱷᱟᱹᱛᱤᱨ ᱛᱮ, ᱢᱤᱫᱴᱮᱱ ᱢᱟᱹᱡᱷᱤ ᱠᱷᱟᱹᱛᱤᱨ ᱛᱮ ᱟᱛᱳ ᱨᱮᱱ 100 ᱯᱚᱨᱤᱵᱟᱨ ᱠᱚ ᱜᱩᱡᱩᱜᱼᱟ᱾ ᱱᱤᱛᱚᱜ ᱚᱱᱟ ᱵᱤᱪᱟᱹᱨ ᱚᱠᱛᱚ ᱦᱮᱡ ᱟᱠᱟᱱᱟ᱾ ᱡᱟᱦᱟᱸ ᱟᱛᱳ ᱨᱮᱜᱮ ᱥᱮᱸᱜᱮᱞ ᱥᱮᱱᱟ ᱵᱚ ᱵᱚᱞᱚᱱᱟ, ᱱᱚᱣᱟ ᱠᱟᱛᱷᱟ ᱥᱯᱚᱥᱴᱚ ᱠᱮ ᱥᱟᱛ ᱵᱚ ᱨᱚᱲ ᱨᱟᱠᱟᱵ ᱢᱟ ᱡᱮ ᱢᱤᱫ ᱫᱷᱟᱨᱮ ᱢᱤᱫᱴᱮᱱ ᱥᱮᱸᱜᱮᱞ ᱢᱟᱹᱡᱷᱤ, ᱢᱤᱫ ᱫᱷᱟᱨᱮ ᱢᱤᱫᱴᱮᱱ ᱢᱟᱹᱡᱷᱤ ᱫᱚᱦᱚᱭᱮᱯᱮ ᱟᱨ ᱵᱟᱹᱠᱤ 100 ᱯᱚᱨᱤᱵᱟᱨ, ᱛᱟᱦᱞᱮ ᱱᱩᱭ ᱠᱷᱟᱹᱛᱤᱨ ᱛᱮᱯᱮ ᱜᱩᱡᱩᱜ ᱠᱷᱟᱱ, ᱛᱟᱦᱞᱮ ᱱᱩᱭ ᱜᱮ ᱫᱚᱦᱚ ᱠᱟᱭ ᱯᱮ᱾ ᱟᱨ ᱡᱩᱫᱤ ᱯᱮ ᱞᱟᱹᱭᱟ ᱵᱟᱝᱟ ᱵᱟᱧᱪᱟᱜ ᱟᱞᱮ, ᱛᱟᱦᱞᱮ ᱱᱩᱭ ᱢᱟᱹᱡᱷᱤ ᱵᱚᱫᱚᱞ ᱠᱟᱛᱮ ᱥᱮᱸᱜᱮᱞ ᱢᱟᱹᱡᱷᱤ ᱱᱚᱰᱮ ᱟᱛᱳ ᱨᱮ ᱛᱤᱸᱜᱩᱭᱮᱯᱮ, ᱟᱯᱮ ᱟᱛᱳ ᱠᱷᱚᱱ ᱜᱮ ᱢᱤᱫ ᱦᱚᱲ ᱡᱟᱦᱟᱸᱭ ᱫᱚ ᱚᱞᱚᱜ ᱯᱟᱲᱦᱟᱜ ᱥᱤᱠᱠᱷᱤᱛ ᱜᱮᱭᱟᱭ, ᱵᱩᱫᱽᱫᱷᱤ ᱜᱮᱭᱟᱱ ᱛᱮ, ᱩᱱᱤ ᱢᱟᱹᱡᱷᱤ ᱫᱚᱦᱚᱭᱮᱯᱮ, ᱡᱟᱦᱟᱸᱭᱟᱜ ᱵᱤᱪᱟᱹᱨ ᱠᱷᱚᱢᱚᱛᱟ ᱢᱮᱱᱟᱜᱼᱟ, ᱡᱟᱦᱟᱸᱭ ᱯᱩᱞᱤᱥ ᱯᱨᱚᱥᱟᱥᱚᱱ, ᱰᱤᱮᱢ ᱥᱟᱶ ᱨᱚᱲ ᱨᱚᱯᱚᱲ ᱨᱮᱱᱟᱜ ᱮ ᱫᱟᱲᱮᱭᱟᱜᱼᱟ, ᱱᱚᱝᱠᱟᱱ ᱢᱟᱹᱡᱷᱤ᱾ ᱟᱨ ᱩᱱᱤ ᱢᱟᱛᱟᱞ ᱡᱟᱦᱟᱸᱭ ᱫᱚ ᱢᱤᱫᱴᱮᱱ ᱪᱟ ᱫᱚᱠᱟᱱ ᱨᱮᱦᱚᱸ ᱨᱚᱲ ᱵᱟᱭ ᱫᱟᱲᱮᱭᱟᱜᱼᱟ, ᱩᱱᱤ ᱢᱟᱛᱟᱞ ᱢᱟᱹᱡᱷᱤ ᱫᱚᱦᱚ ᱠᱟᱛᱮ ᱪᱮᱫ ᱞᱟᱵᱷ ᱦᱩᱭᱩᱜ ᱠᱟᱱ ᱛᱟᱯᱮᱭᱟ? ᱥᱚᱢᱟᱡᱽ ᱨᱮᱱᱟᱜ ᱪᱮᱫ ᱩᱱᱱᱚᱛᱤ ᱦᱩᱭᱩᱜ ᱠᱟᱱᱟ? ᱛᱟᱦᱞᱮ ᱟᱯᱮ ᱵᱟᱯᱮ ᱵᱤᱪᱟᱹᱨ ᱠᱷᱟᱱ ᱱᱤᱛ ᱦᱚᱸ, ᱛᱟᱦᱞᱮ ᱟᱯᱮ ᱨᱮᱱ ᱜᱤᱫᱽᱨᱟᱹ ᱯᱤᱫᱽᱨᱟᱹ ᱚᱵᱚᱥᱛᱷᱟ ᱢᱟ ᱟᱨᱚ ᱠᱷᱟᱨᱟᱯ ᱥᱮᱫ ᱪᱟᱞᱟᱜᱼᱟ᱾ ᱩᱠᱩᱨ, ᱢᱤᱫᱴᱮᱱ ᱟᱛᱳ ᱨᱮ ᱢᱤᱫ ᱫᱤᱱ ᱦᱚᱸ ᱵᱟᱹᱧ ᱧᱮᱞ ᱞᱮᱫᱮᱭᱟ ᱢᱤᱫᱴᱮᱱ ᱢᱟᱹᱡᱷᱤ ᱱᱚᱣᱟ ᱠᱟᱛᱷᱟ ᱟᱛᱳ ᱨᱮ ᱨᱚᱲ ᱨᱟᱠᱟᱵ ᱡᱮ ᱱᱚᱣᱟ ᱟᱛᱳ ᱨᱮ ᱡᱟᱦᱟᱸ ᱛᱤᱱᱟᱹᱜ ᱜᱤᱫᱽᱨᱟᱹ ᱢᱮᱱᱟᱜ ᱯᱮᱭᱟ ᱡᱚᱛᱚ ᱜᱮ ᱚᱞᱚᱜ ᱯᱟᱲᱦᱟᱣ ᱥᱤᱠᱠᱷᱤᱛᱚᱜ ᱯᱮ, ᱟᱨ ᱥᱠᱩᱞ ᱠᱚᱞᱮᱡᱽ ᱡᱟᱦᱟᱸ ᱠᱚᱨᱮ ᱪᱟᱞᱟᱜ ᱯᱮ, ᱱᱚᱠᱨᱤ ᱪᱟᱹᱠᱨᱤ ᱯᱮ, ᱱᱚᱝᱠᱟᱱᱟᱜ ᱵᱷᱟᱥᱚᱱ ᱵᱟᱡᱤ ᱛᱤᱥ ᱦᱚᱸᱛᱚ ᱵᱟᱭ ᱞᱟᱹᱭ ᱞᱮᱫᱟᱭ ᱫᱩᱲᱩᱵ ᱠᱟᱛᱮ ᱟᱛᱳ ᱨᱮ᱾ ᱟᱛᱳ ᱨᱮ ᱛᱚ ᱵᱳᱭᱴᱷᱚᱠᱟᱭ ᱦᱮᱡ ᱠᱟᱛᱮ ᱡᱟᱦᱟᱸᱭ ᱜᱮᱵᱚ ᱰᱟᱹᱱ ᱮᱭᱟ, ᱰᱟᱹᱱ ᱧᱩᱛᱩᱢ ᱛᱮᱵᱚ ᱰᱟᱸᱰᱚᱢᱮᱭᱟ, ᱚᱱᱟ ᱡᱚᱱᱱᱮ ᱦᱚᱦᱚ ᱠᱟᱛᱮ ᱢᱤᱫᱴᱮᱱ ᱟᱛᱳ ᱦᱚᱲᱮ ᱡᱟᱣᱨᱟ ᱠᱚᱣᱟᱭ᱾ ᱩᱠᱩᱨ ᱢᱤᱫ ᱫᱤᱱ ᱦᱚᱸ ᱵᱟᱭ ᱡᱟᱣᱨᱟ ᱞᱮᱫ ᱠᱚᱣᱟᱭ ᱛᱚ ᱡᱮ ᱱᱚᱣᱟ ᱟᱛᱳ ᱨᱮ ᱱᱤᱱᱟᱹᱜ ᱜᱟᱱ ᱢᱟᱫᱽᱫᱷᱚᱢᱤᱠ ᱯᱚᱨᱤᱠᱠᱷᱟ ᱢᱮᱱᱟᱜ ᱠᱚᱣᱟ, ᱱᱩᱠᱩ ᱠᱚ ᱜᱚᱲᱚ ᱦᱩᱭᱩᱜᱼᱟ, ᱡᱟᱛᱮ ᱪᱟᱸᱫᱟ ᱠᱟᱛᱮ ᱡᱟᱦᱟᱸ ᱞᱮᱠᱟᱛᱮ ᱱᱩᱠᱩ ᱚᱞᱚᱜ ᱯᱟᱲᱦᱟᱣ ᱜᱤᱫᱽᱨᱟᱹ ᱟᱨᱦᱚᱸ ᱡᱟᱛᱮ ᱩᱪᱪᱚ ᱥᱤᱠᱠᱷᱟᱭ ᱥᱤᱠᱠᱷᱤᱛᱚᱜ ᱢᱟᱠᱚ, ᱟᱵᱚ ᱪᱟᱸᱫᱟ ᱠᱟᱛᱮ ᱵᱚ ᱠᱳᱞ ᱠᱚᱣᱟ, ᱱᱚᱝᱠᱟᱱᱟᱜ ᱠᱟᱛᱷᱟ ᱢᱟ ᱵᱟᱭ ᱪᱚᱨᱪᱟ ᱞᱮᱫᱟ ᱢᱤᱫ ᱫᱤᱱ ᱦᱚᱸ᱾ ᱛᱟᱦᱞᱮ ᱱᱚᱝᱠᱟᱱ ᱢᱟᱛᱟᱞ ᱢᱟᱹᱡᱷᱤ ᱫᱚᱦᱚ ᱠᱟᱛᱮ ᱟᱵᱚ ᱟᱛᱳ ᱨᱮ ᱞᱟᱵᱷ ᱠᱷᱚᱱ ᱞᱚᱥ ᱜᱮᱛᱚ ᱦᱩᱭᱩᱜ ᱠᱟᱱᱟ᱾ ᱛᱮᱦᱮᱧ ᱠᱩᱲᱢᱤ ᱠᱚ ᱡᱩᱢᱤᱫ ᱮᱱᱟ ᱟᱛᱳ ᱟᱛᱳ, ᱢᱤᱫᱴᱮᱱ ᱦᱚᱦᱚ ᱛᱮ ᱞᱟᱠᱷ ᱞᱟᱠᱷ ᱠᱩᱲᱢᱤ ᱠᱚ ᱚᱰᱚᱝᱚᱜ ᱠᱟᱱᱟ, ᱨᱮᱞᱤ, ᱢᱤᱴᱤᱝ, ᱢᱤᱪᱷᱤᱞ ᱟᱠᱚᱣᱟᱜ ᱫᱟᱹᱵᱤ ᱟᱛᱮ᱾ ᱢᱮᱱᱠᱷᱟᱱ ᱛᱮᱦᱮᱧ ᱢᱤᱫᱴᱮᱱ ᱢᱟᱛᱟᱞ ᱢᱟᱹᱡᱷᱤ ᱦᱚᱦᱚ ᱞᱮᱠᱷᱟᱱ ᱢᱤᱫᱴᱮᱱ ᱦᱚᱲ ᱵᱟᱠᱚ ᱚᱰᱚᱝᱚᱜ ᱫᱚ᱾ ᱛᱟᱦᱞᱮ ᱚᱠᱟᱨᱮ ᱡᱩᱢᱤᱫ ᱥᱟᱱᱛᱟᱲ ᱟᱛᱳ ᱨᱮ? ᱚᱠᱟᱨᱮ ᱡᱩᱢᱤᱫ ᱢᱮᱱᱟᱜᱼᱟ? ᱟᱨ ᱱᱩᱠᱩ ᱯᱷᱩᱴᱩᱱᱤ ᱵᱟᱡᱽ, ᱱᱩᱠᱩ ᱟᱥᱮᱠᱟ ᱣᱟᱞᱟ, ᱢᱟᱹᱡᱷᱤ ᱯᱟᱨᱜᱟᱱᱟ ᱣᱟᱞᱟ, ᱱᱩᱠᱩ ᱫᱚ ᱢᱟᱨᱟᱝ ᱢᱟᱨᱟᱝ ᱞᱮᱠᱪᱟᱨ ᱵᱟᱡᱽ ᱦᱚᱲ ᱠᱟᱱᱟ ᱠᱚ᱾ ᱱᱩᱠᱩ ᱟᱛᱳ ᱨᱮ ᱱᱤᱛ ᱦᱚᱸ ᱱᱚᱣᱟ ᱠᱟᱛᱷᱟ ᱵᱟᱠᱚ ᱞᱟᱹᱭ ᱫᱟᱲᱮᱭᱟᱜ ᱠᱟᱱ ᱫᱚ ᱡᱮ ᱢᱟᱛᱟᱞ ᱢᱟᱹᱡᱷᱤ ᱵᱚᱫᱚᱞ ᱛᱮ ᱵᱮᱥ ᱢᱟᱹᱡᱷᱤ ᱠᱚ ᱫᱚᱦᱚᱭᱮᱭᱟ᱾ ᱱᱚᱣᱟ ᱥᱚᱛ ᱥᱟᱦᱚᱥ ᱵᱟᱹᱱᱩᱜ ᱛᱟᱠᱚᱣᱟ᱾ ᱥᱟᱨᱵᱷᱮ ᱠᱟᱛᱮ ᱧᱮᱞ ᱢᱟᱠᱚ ᱥᱮ, 100 ᱟᱛᱳ ᱨᱮ ᱛᱤᱱᱟᱹᱜ ᱜᱟᱱ ᱢᱟᱛᱟᱞ ᱢᱟᱹᱡᱷᱤ ᱢᱮᱱᱟᱜ ᱠᱚᱣᱟ ᱟᱨ ᱛᱤᱱᱟᱹᱜ ᱜᱟᱱ ᱥᱚᱛᱮ ᱢᱟᱹᱡᱷᱤ ᱢᱮᱱᱟᱜ ᱠᱚᱣᱟ, ᱟᱠᱚ ᱜᱮᱠᱚ ᱞᱟᱹᱭ ᱢᱟᱥᱮ᱾ ᱱᱩᱠᱩ ᱢᱟᱹᱡᱷᱤ ᱯᱟᱨᱜᱟᱱᱟ ᱢᱚᱦᱚᱞ ᱢᱟᱨᱟᱝ ᱢᱟᱨᱟᱝ ᱠᱚ ᱫᱚᱠᱷᱚᱭ ᱜᱮᱭᱟ᱾ ᱥᱮ ᱟᱛᱳ ᱦᱚᱲ ᱜᱮ ᱵᱤᱪᱟᱹᱨ ᱧᱟᱢ ᱯᱮ ᱥᱮ ᱟᱯᱮ ᱜᱮ, ᱟᱞᱮ ᱡᱟᱦᱟᱸ ᱥᱮᱸᱜᱮᱞ ᱥᱮᱱᱟ ᱡᱟᱦᱟᱸ ᱠᱟᱛᱷᱟ ᱞᱮ ᱨᱚᱲ ᱮᱫᱟ, ᱚᱱᱟ ᱨᱮ ᱛᱤᱱᱟᱹᱜ ᱴᱟ ᱥᱟᱪᱪᱟᱭ ᱢᱮᱱᱟᱜᱼᱟ, ᱱᱚᱣᱟ ᱠᱟᱛᱷᱟ ᱨᱮᱱᱟᱜ ᱢᱟᱱᱮ ᱛᱤᱱᱟᱹᱜ ᱴᱟ ᱥᱚᱴᱷᱤᱠ ᱜᱮᱭᱟ, ᱚᱱᱟ ᱵᱤᱪᱟᱹᱨ ᱧᱟᱢ ᱯᱮ᱾ ᱩᱠᱩᱨ ᱢᱤᱫ ᱫᱤᱱ ᱦᱚᱸᱛᱚ ᱱᱚᱣᱟ ᱠᱟᱛᱷᱟ ᱵᱟᱠᱚ ᱞᱟᱹᱭ ᱞᱮᱫᱟ ᱟᱛᱳ ᱨᱮᱱ ᱢᱟᱹᱡᱷᱤ ᱵᱟᱵᱟ ᱠᱚᱦᱚᱸ, ᱡᱮ ᱫᱮᱞᱟ ᱵᱚᱭᱦᱟ, ᱛᱮᱦᱮᱧ ᱫᱚ ᱟᱛᱳ ᱵᱚ ᱵᱟᱧᱪᱟᱣᱟ, ᱥᱚᱢᱟᱡᱽ ᱵᱚ ᱞᱟᱦᱟᱭᱟ, ᱟᱵᱚᱣᱟᱜ ᱡᱤᱛᱠᱟᱹᱨ ᱥᱮᱫ ᱵᱚ ᱞᱟᱦᱟᱜᱼᱟ᱾ ᱱᱚᱣᱟ ᱠᱟᱛᱷᱟ ᱱᱤᱭᱮ ᱢᱤᱫ ᱫᱤᱱ ᱦᱚᱸ ᱵᱟᱠᱚ ᱫᱩᱲᱩᱵ ᱞᱮᱱ ᱫᱚ᱾ ᱴᱷᱤᱠ ᱜᱮᱭᱟ, ᱥᱮᱸᱜᱮᱞ ᱥᱮᱱᱟ ᱨᱮᱱᱟᱜ ᱠᱟᱛᱷᱟ ᱥᱮ ᱜᱚᱲᱚ ᱟᱞᱚᱯᱮ ᱜᱚᱲᱚ ᱠᱚᱣᱟ, ᱢᱮᱱᱠᱷᱟᱱ ᱟᱛᱳ ᱨᱮ ᱛᱚ ᱱᱤᱨᱫᱤᱥᱴᱚ ᱢᱤᱫᱴᱮᱱ ᱵᱤᱪᱟᱹᱨ ᱫᱚᱦᱚ ᱫᱚᱨᱠᱟᱨ ᱡᱮ ᱱᱤᱛ ᱟᱵᱚᱣᱟᱜ ᱫᱷᱚᱨᱚᱢ ᱵᱟᱹᱱᱩᱜᱼᱟ, ᱟᱵᱚᱣᱟᱜ ᱦᱟᱥᱟ ᱡᱟᱭᱜᱟ ᱠᱚ ᱨᱮᱡ ᱮᱫᱟ, ᱟᱵᱚᱣᱟᱜ ᱱᱚᱠᱨᱤ ᱪᱟᱹᱠᱨᱤ ᱠᱚ ᱡᱩᱲᱩ ᱠᱚ ᱦᱟᱛᱟᱣ ᱮᱫᱟ, ᱫᱮᱞᱟ ᱵᱚ ᱡᱩᱢᱤᱫ ᱠᱟᱛᱮ ᱵᱚ ᱱᱚᱣᱟ ᱨᱮᱱᱟᱜ ᱯᱨᱚᱛᱤᱨᱳᱫᱷ ᱵᱚ ᱛᱮᱭᱟᱨᱟ, ᱱᱚᱝᱠᱟᱱᱟᱜ ᱡᱩᱠᱛᱤ ᱛᱚᱨᱠᱚ ᱢᱟ ᱵᱟᱭ ᱦᱩᱭᱩᱜ ᱠᱟᱱ ᱫᱚ ᱟᱛᱳ ᱨᱮ᱾ ᱛᱮᱦᱮᱧ ᱧᱮᱞ ᱧᱟᱢᱚᱜ ᱠᱟᱱᱟ ᱟᱛᱳ ᱯᱤᱪᱷᱩ ᱯᱮᱭᱟ ᱯᱩᱱᱭᱟ ᱠᱚ ᱢᱟᱹᱡᱷᱤ ᱠᱟᱱᱟ᱾ ᱞᱟᱹᱭ ᱢᱟᱠᱚ ᱥᱮ ᱱᱩᱠᱩ ᱢᱟᱹᱡᱷᱤ ᱯᱟᱨᱜᱟᱱᱟ ᱢᱚᱦᱚᱞ ᱥᱮ ᱱᱩᱠᱩ ᱟᱥᱮᱠᱟ ᱵᱟᱞᱟ ᱵᱟᱠᱚ ᱵᱟᱰᱟᱭᱟ? ᱟᱨ ᱠᱚ ᱞᱟᱹᱭᱫᱟ ᱟᱵᱚ ᱵᱚ ᱥᱚᱢᱟᱡᱽ ᱵᱚ ᱨᱟᱹᱯᱩᱫ ᱮᱫᱟ, ᱱᱚᱝᱠᱟ ᱠᱚ ᱠᱟᱛᱷᱟ ᱠᱚ ᱢᱤᱫ ᱥᱚᱢᱚᱭ ᱠᱚ ᱞᱟᱹᱭ ᱞᱮᱫᱟ᱾ ᱡᱮ ᱯᱮᱭᱟ ᱱᱤᱛᱚᱜ ᱱᱟᱣᱟ ᱥᱮᱸᱜᱮᱞ ᱢᱟᱹᱡᱷᱤ ᱵᱮᱱᱟᱣᱮᱫ ᱠᱚᱣᱟᱭ ᱟᱵᱚᱭᱤᱡ ᱜᱚᱢᱠᱮ, ᱪᱮᱫᱟᱜ ᱵᱟᱞᱮ ᱵᱮᱱᱟᱣ ᱠᱚᱣᱟ? ᱟᱯᱮ ᱵᱤᱪᱟᱹᱨ ᱯᱮ ᱥᱮ, ᱵᱟᱞᱮ ᱵᱮᱱᱟᱣ ᱠᱚᱣᱟ ᱪᱮᱫ ᱠᱟᱨᱚᱱ ᱛᱮ? ᱢᱤᱫ ᱫᱷᱟᱨᱮ ᱢᱟᱛᱟᱞ ᱢᱟᱹᱡᱷᱤ ᱫᱩᱲᱩᱵ ᱢᱟᱭ ᱟᱨ ᱢᱤᱫ ᱫᱷᱟᱨᱮ ᱥᱮᱸᱜᱮᱞ ᱢᱟᱹᱡᱷᱤ ᱫᱩᱲᱩᱵ ᱢᱟᱭ, ᱚᱠᱚᱭᱟᱜ ᱠᱟᱛᱷᱟ ᱛᱮ ᱦᱚᱲ ᱠᱚ ᱥᱚᱴᱷᱤᱠ ᱠᱚ ᱵᱤᱪᱟᱹᱨᱟ? ᱱᱩᱭ ᱢᱟᱛᱟᱞ ᱠᱚ ᱠᱩᱥᱤᱭᱟᱜᱼᱟ ᱥᱮ ᱥᱮᱸᱜᱮᱞ ᱢᱟᱹᱡᱷᱤ? ᱚᱱᱟ ᱟᱯᱮ ᱥᱟᱱᱟᱢ ᱫᱤᱥᱚᱢ ᱨᱮᱱ ᱦᱚᱲ ᱯᱮ ᱞᱟᱹᱭ ᱫᱟᱲᱮᱭᱟᱜᱼᱟ, ᱵᱤᱪᱟᱹᱨ ᱠᱟᱛᱮ᱾ ᱛᱟᱦᱞᱮ ᱟᱞᱮ ᱨᱮᱱ ᱢᱟᱹᱡᱷᱤ ᱵᱟᱵᱟ ᱫᱚ ᱧᱩ ᱠᱟᱛᱮ ᱫᱚ ᱵᱟᱭ ᱨᱚᱲᱟᱭ᱾ ᱛᱮᱦᱮᱧ ᱦᱟᱹᱥᱩᱭᱮᱫ ᱯᱮᱭᱟ ᱥᱟᱸᱜᱮ ᱢᱟᱛᱟᱞ ᱢᱟᱹᱡᱷᱤ ᱢᱮᱱᱟᱜ ᱠᱚᱛᱮ᱾ ᱛᱚ ᱴᱷᱤᱠ ᱜᱮᱭᱟ, ᱛᱚ ᱱᱤᱛᱚᱜ ᱨᱮᱱᱟᱜ ᱯᱚᱨᱤᱥᱛᱷᱤᱛᱤ ᱚᱱᱩᱡᱟᱭᱤ ᱢᱟᱛᱟᱞ ᱢᱟᱹᱡᱷᱤᱭᱟᱜ ᱱᱚᱣᱟ ᱫᱟᱭᱵᱚᱫᱽᱫᱷᱚᱛᱟ ᱠᱟᱨᱚᱱ ᱛᱮᱜᱮ ᱛᱮᱦᱮᱧᱟᱜ ᱚᱵᱚᱥᱛᱷᱟ ᱥᱚᱢᱟᱡᱟᱜ ᱱᱚᱝᱠᱟ᱾ ᱛᱮᱦᱮᱧ ᱢᱟᱛᱟᱞ ᱢᱟᱹᱡᱷᱤ ᱩᱱᱤ ᱥᱚᱢᱟᱡᱽ ᱠᱷᱚᱱ ᱟᱹᱰᱤ ᱵᱟᱹᱲᱤᱡ ᱮ ᱠᱟᱹᱢᱤ ᱟᱠᱟᱫᱟ, ᱥᱚᱢᱟᱡᱽ ᱜᱚᱡ ᱨᱮᱱᱟᱜ ᱯᱩᱨᱟᱹ ᱡᱤᱢᱢᱮᱫᱟᱨ ᱠᱟᱱᱟᱭ᱾ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱡᱩᱫᱤ ᱵᱟᱭ ᱦᱮᱡ ᱠᱚᱜᱼᱟ, ᱱᱚᱣᱟ ᱥᱚᱢᱟᱡᱽ ᱨᱮ ᱵᱟᱭ ᱛᱤᱸᱜᱩ ᱠᱮᱴᱮᱡ ᱠᱚᱜᱼᱟ, ᱛᱮᱦᱮᱧ ᱥᱚᱢᱟᱡᱽ ᱜᱮ ᱵᱟᱭ ᱛᱟᱦᱮᱸ ᱠᱚᱜᱼᱟ, ᱪᱟᱵᱟ ᱠᱚᱜᱼᱟ ᱥᱚᱢᱟᱡᱽ ᱫᱚ᱾ ᱠᱟᱨᱚᱱ ᱱᱩᱠᱩ ᱜᱮ ᱫᱟᱭ ᱠᱟᱱᱟ᱾ ᱱᱩᱠᱩ ᱢᱟᱹᱡᱷᱤ ᱠᱟᱛᱮ ᱯᱷᱟᱞᱛᱩ ᱵᱟᱠᱚ ᱫᱟᱲᱮᱭᱟᱜᱼᱟ, ᱮᱱᱛᱮ ᱨᱮᱦᱚᱸ ᱢᱟᱹᱡᱷᱤ ᱢᱮᱱᱟᱭᱟ᱾ ᱱᱩᱭ ᱢᱟᱛᱟᱞ ᱢᱟᱹᱡᱷᱤ ᱪᱮᱫ ᱮ ᱵᱟᱰᱟᱭᱟ? ᱵᱟᱭ ᱵᱟᱰᱟᱭᱟ ᱢᱤᱫᱴᱮᱱ ᱯᱚᱧᱪᱟᱭᱮᱛ ᱨᱮ ᱪᱟᱞᱟᱣ ᱠᱟᱛᱮ ᱨᱚᱲ, ᱵᱟᱭ ᱵᱟᱰᱟᱭᱟ ᱢᱤᱫᱴᱮᱱ BDO ᱥᱟᱶ ᱨᱚᱲ, ᱵᱟᱭ ᱵᱟᱰᱟᱭᱟ ᱢᱤᱫᱴᱮᱱ ᱱᱩᱭ ᱛᱷᱟᱱᱟ ᱯᱨᱚᱵᱷᱟᱨᱤ ᱥᱟᱶ ᱨᱚᱲ᱾ ᱛᱟᱦᱞᱮ ᱱᱩᱭ ᱢᱟᱹᱡᱷᱤᱭᱟᱜ ᱪᱮᱫ ᱠᱷᱚᱢᱚᱛᱟ? ᱟᱨ ᱛᱮᱦᱮᱧ ᱟᱵᱚ ᱡᱩᱫᱤ ᱵᱚᱱ ᱧᱮᱞᱟ, ᱢᱤᱫᱴᱮᱱ ᱢᱚᱣᱞᱚᱵᱤ, ᱡᱟᱦᱟᱸᱭ ᱫᱚ ᱛᱩᱨᱩᱠ ᱠᱚ ᱢᱤᱫᱴᱮᱱ ᱢᱚᱣᱞᱚᱵᱤ ᱠᱚ ᱞᱟᱹᱭᱟ, ᱩᱱᱤ ᱜᱮ ᱥᱚᱢᱟᱡᱽ ᱮ ᱯᱚᱨᱤᱪᱟᱞᱚᱱᱟᱭ ᱜᱮᱭᱟᱭ᱾ ᱩᱱᱤ ᱢᱚᱣᱞᱚᱵᱤ ᱪᱟᱞᱟᱜ ᱟᱭ ᱛᱷᱟᱱᱟ ᱨᱮ ᱨᱚᱲᱟᱭ, ᱩᱱᱤ ᱢᱚᱣᱞᱚᱵᱤ ᱪᱟᱞᱟᱜ ᱟᱭ DM ᱴᱷᱮᱱ ᱨᱚᱲ ᱫᱟᱲᱮᱭᱟᱜ ᱜᱮᱭᱟᱭ, ᱩᱱᱤ ᱢᱚᱣᱞᱚᱵᱤ ᱵᱟᱵᱟ ᱡᱟᱦᱟᱸ ᱨᱮᱜᱮ ᱪᱟᱞᱟᱜ ᱟᱭ ᱨᱚᱲ ᱫᱟᱲᱮᱭᱟᱜᱼᱟ᱾ ᱚᱱᱠᱟ ᱜᱮ ᱡᱩᱫᱤ ᱦᱤᱱᱫᱩ ᱠᱚ ᱮᱢ ᱧᱮᱞ ᱠᱚᱣᱟ, ᱱᱩᱠᱩ ᱵᱟᱢᱲᱮ ᱠᱚ ᱚᱱᱟ ᱥᱚᱢᱟᱡᱽ ᱠᱚ ᱯᱚᱨᱤᱪᱟᱞᱚᱱᱟᱭᱮᱫᱟ, ᱱᱩᱠᱩ ᱢᱟ ᱱᱤᱛ ᱱᱚᱜᱼᱚᱭ ᱥᱟᱢᱟᱝ ᱨᱮᱠᱚ ᱞᱟᱹᱭ ᱮᱫᱟ ᱱᱤᱛᱚᱜ ᱡᱮ ᱟᱨᱚᱠᱥᱚᱱ ᱫᱚ ᱥᱚᱢᱟᱡᱽ ᱮ ᱵᱟᱹᱲᱤᱡ ᱮᱫᱟ, ᱟᱨᱚᱠᱥᱚᱱ ᱡᱟᱦᱟᱸ ᱥᱚᱝᱨᱚᱠᱷᱚᱱ, ᱚᱱᱟ ᱫᱚᱵᱚ ᱪᱟᱵᱟ ᱞᱮᱠᱷᱟᱡ ᱦᱚᱭᱛᱳ ᱱᱚᱣᱟ ᱫᱤᱥᱚᱢ ᱟᱨᱦᱚᱸ ᱞᱟᱜᱮ ᱞᱟᱦᱟᱜᱼᱟ, ᱱᱚᱝᱠᱟᱱᱟᱜ ᱠᱟᱛᱷᱟ ᱠᱚᱠᱚ ᱞᱟᱹᱭ ᱮᱫᱟ᱾ ᱱᱚᱜᱼᱚᱭ ᱠᱤᱪᱷᱩ ᱫᱤᱱ ᱢᱟᱲᱟᱝ ᱥᱳᱥᱟᱞ ᱢᱤᱰᱤᱭᱟ ᱠᱚᱨᱮ ᱡᱟᱦᱟᱸᱭ ᱫᱚ ᱦᱤᱱᱫᱩ ᱨᱮᱱ ᱢᱤᱫᱴᱮᱱ ᱢᱟᱨᱟᱝ ᱢᱤᱫᱴᱮᱱ ᱥᱚᱝᱜᱚᱴᱷᱚᱱ ᱨᱤᱱᱤᱡ ᱱᱮᱛᱟ ᱢᱮᱱᱛᱮ ᱢᱮᱱᱟᱭᱟ, ᱩᱱᱤ ᱨᱚᱲ ᱨᱟᱠᱟᱵ ᱮᱫᱟᱭ᱾ ᱥᱟᱹᱨᱤᱜᱮ ᱟᱵᱚᱣᱟᱜ ᱡᱩᱢᱤᱫ ᱫᱟᱲᱮ ᱵᱟᱹᱱᱩᱜᱼᱟ᱾ ᱟᱵᱚ 25 ᱠᱟᱨᱳᱲ ᱦᱚᱲ ᱢᱮᱱᱟᱜ ᱵᱚᱱᱟ ᱱᱚᱣᱟ ᱫᱷᱟᱹᱨᱛᱤ ᱨᱮ, ᱱᱚᱣᱟ ᱵᱷᱟᱨᱚᱛ ᱨᱮ 20 ᱛᱷᱮᱠᱮ 25 ᱠᱟᱨᱳᱲ ᱟᱹᱫᱤᱵᱟᱹᱥᱤ ᱢᱮᱱᱟᱜ ᱛᱩᱞᱩᱡ ᱵᱟᱝ ᱡᱩᱢᱤᱫ ᱠᱷᱟᱹᱛᱤᱨ ᱛᱮᱜᱮ ᱟᱵᱚᱣᱟᱜ ᱚᱵᱚᱥᱛᱷᱟ ᱫᱚ ᱱᱤᱱᱟᱹᱜ ᱠᱷᱟᱨᱟᱯ ᱥᱮᱫ ᱪᱟᱞᱟᱜ᱾ ᱟᱨᱚ ᱠᱷᱟᱨᱟᱯᱚᱜᱼᱟ ᱡᱩᱫᱤ ᱵᱟᱵᱚ ᱡᱩᱢᱤᱫ ᱫᱟᱲᱮᱭᱟᱜᱼᱟ᱾ ᱛᱮᱦᱮᱧ ᱠᱩᱲᱢᱤ ᱠᱚᱠᱚ ᱮᱥᱴᱤᱜᱼᱟ, ᱜᱟᱯᱟ ᱦᱤᱞᱳᱜ ᱟᱵᱚ ᱫᱚ ᱪᱮᱫ ᱢᱤᱫᱴᱮᱱ ᱱᱚᱠᱨᱤ ᱪᱟᱹᱠᱨᱤ ᱜᱮ ᱵᱟᱵᱚ ᱧᱟᱢ ᱫᱟᱲᱮᱭᱟᱜᱼᱟ᱾ ᱛᱚ ᱚᱵᱚᱥᱛᱷᱟ ᱡᱟ ᱢᱮᱱᱟᱜᱼᱟ ᱟᱹᱫᱤᱵᱟᱹᱥᱤ ᱨᱮ, ᱟᱹᱰᱤ ᱜᱮᱵᱚ ᱜᱚᱡ ᱪᱟᱵᱟᱜᱼᱟ᱾ ᱟᱨ ᱚᱱᱟ ᱡᱚᱱᱱᱮ ᱫᱟᱭᱤ ᱠᱤᱱᱛᱩ ᱟᱵᱚᱨᱮᱱ ᱱᱩᱭ ᱢᱟᱛᱟᱞ ᱢᱟᱹᱡᱷᱤ ᱜᱮ, ᱟᱨ ᱥᱟᱶᱛᱮ ᱩᱱᱠᱩ ᱡᱟᱦᱟᱸ ᱟᱛᱳ ᱨᱮᱱ ᱦᱚᱲ ᱡᱟᱦᱟᱸᱭ ᱫᱚ ᱱᱩᱭ ᱜᱮᱠᱚ ᱢᱟᱹᱡᱷᱤ ᱫᱚᱦᱚ ᱟᱠᱟᱫᱮ᱾ ᱠᱟᱨᱚᱱ ᱱᱩᱭ ᱜᱮᱛᱚ ᱵᱟᱭ ᱠᱟᱹᱢᱤ ᱦᱚᱪᱚᱭᱮᱫ ᱯᱮᱭᱟ, ᱟᱯᱮ ᱡᱩᱢᱤᱫ ᱵᱟᱭ ᱡᱩᱢᱤᱫ ᱦᱚᱪᱚᱭᱮᱫ ᱯᱮᱭᱟ᱾ ᱱᱩᱭ ᱢᱟᱛᱟᱞ ᱢᱟᱹᱡᱷᱤ ᱥᱟᱦᱟ ᱠᱟᱛᱮ ᱥᱮᱸᱜᱮᱞ ᱢᱟᱹᱡᱷᱤ ᱫᱚᱦᱚᱭᱮ ᱯᱮ, ᱢᱤᱫ ᱫᱤᱱ ᱛᱮᱯᱮ ᱡᱩᱢᱤᱫ ᱜᱚᱫᱚᱜᱼᱟ, ᱢᱤᱫ ᱫᱤᱱ ᱛᱮ᱾ ᱱᱚᱣᱟ ᱫᱚ ᱜᱮᱨᱮᱱᱴᱤ᱾ ᱢᱟ, 10ᱴᱟ ᱵᱟᱡᱟᱣ ᱮᱱᱟ, ᱱᱤᱱᱟᱹᱜ ᱜᱤᱧ ᱞᱟᱹᱭᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱡᱩᱲᱟᱹᱣ ᱢᱟᱵᱚ ᱡᱮᱛᱮ ᱦᱚᱲ, ᱟᱨ ᱥᱚᱢᱟᱡᱽ ᱨᱮ ᱱᱟᱣᱟ ᱢᱤᱫᱴᱮᱱ ᱩᱞᱜᱩᱞᱟᱱ ᱵᱚᱱ ᱛᱮᱭᱟᱨᱟ, ᱡᱟᱦᱟᱸᱛᱮ ᱟᱹᱫᱤᱵᱟᱹᱥᱤᱭᱟᱜ ᱡᱩᱢᱤᱫ ᱠᱟᱛᱮ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱡᱮᱛᱮ ᱵᱚ ᱨᱩᱣᱟᱹᱲ ᱟᱹᱜᱩᱭᱟ, ᱥᱟᱨᱱᱟ ᱫᱷᱚᱨᱚᱢ ᱦᱚᱸᱵᱚ ᱡᱤᱛᱠᱟᱹᱨᱟ᱾ ᱚᱱᱟ ᱠᱟᱹᱢᱤ ᱫᱚ ᱥᱚᱯᱷᱚᱞᱚᱛᱟᱭ ᱧᱟᱢ ᱜᱮᱭᱟ᱾ ᱢᱮᱱᱠᱷᱟᱱ ᱟᱵᱚᱨᱮᱱ ᱥᱮᱱᱟ ᱱᱚᱣᱟ ᱠᱟᱹᱢᱤ ᱨᱮᱵᱚ ᱞᱟᱜᱟᱛᱟᱨ ᱵᱚ ᱡᱩᱲᱟᱹᱣ ᱛᱟᱦᱮᱱ ᱢᱟ᱾ ᱢᱟ ᱟᱫᱚ ᱱᱤᱱᱟᱹᱜ ᱜᱮ ᱨᱚᱲ ᱠᱟᱛᱮ ᱥᱟᱱᱟᱢ ᱠᱚ ᱫᱚᱦᱲᱟ ᱛᱮ ᱡᱚᱦᱟᱨ ᱮᱢ ᱠᱟᱛᱮ ᱱᱚᱰᱮ ᱜᱮ ᱟᱹᱞᱤᱧᱟᱜ ᱠᱟᱛᱷᱟ ᱞᱤᱧ ᱢᱩᱪᱟᱹᱫ ᱠᱮᱫᱟ᱾ ᱡᱚᱦᱟᱨ᱾ ᱛᱟᱨᱚᱠ ᱥᱚᱨᱮᱱ ᱜᱚᱢᱠᱮ ᱛᱟᱵᱚ ᱳᱭᱮᱥᱴ ᱵᱮᱝᱜᱚᱞ ᱠᱷᱚᱱ ᱟᱹᱠᱤᱱᱟᱜ ᱥᱟᱹᱨᱤᱜᱮ ᱱᱩᱠᱩ ᱵᱩᱞ ᱢᱟᱛᱟᱞ ᱵᱟᱝ ᱚᱞ ᱯᱟᱲᱦᱟᱣ ᱢᱟᱹᱡᱷᱤ ᱯᱟᱨᱜᱟᱱᱟ ᱠᱷᱟᱹᱛᱤᱨ ᱱᱚᱣᱟ ᱥᱚᱢᱟᱡᱽ ᱜᱩᱡᱩᱜ ᱠᱟᱱᱟ᱾ ᱚᱱᱟᱛᱮ ᱜᱚᱢᱠᱮ ᱛᱤᱠᱤᱱ ᱫᱚ ᱵᱟᱨ ᱵᱟᱨ ᱱᱚᱣᱟ ᱠᱤᱱ ᱯᱩᱥᱴᱟᱹᱣ ᱠᱤᱱ ᱢᱮᱱ ᱟᱠᱟᱫᱼᱟ ᱡᱮ ᱥᱟᱱᱛᱟᱲ ᱥᱚᱢᱟᱡᱽ ᱫᱚ ᱵᱩᱞ ᱢᱟᱛᱟᱞ ᱜᱩᱱᱰᱟᱜᱟᱨᱫᱤ ᱦᱚᱲ ᱠᱚ ᱥᱟᱥᱚᱱᱮᱜᱼᱟ, ᱱᱩᱠᱩ ᱠᱚ ᱪᱟᱞᱟᱣᱮᱜᱼᱟ, ᱱᱩᱠᱩᱣᱟᱜ ᱛᱤᱨᱮ ᱱᱚᱣᱟ ᱥᱚᱢᱟᱡᱽ ᱢᱮᱱᱟᱜᱼᱟ᱾ ᱚᱱᱟᱛᱮ ᱱᱩᱱᱟᱹᱜ ᱥᱚᱛᱤᱫᱟᱦᱚ ᱯᱨᱚᱛᱷᱟ ᱞᱮᱠᱟᱱᱟᱜ ᱵᱟᱹᱲᱤᱡ ᱠᱟᱹᱢᱤ ᱟᱹᱰᱤᱜᱟᱱ ᱪᱟᱞᱟᱜ ᱠᱟᱱᱟ᱾ ᱱᱚᱜᱼᱚᱭ ᱜᱚᱬᱮᱥ, ᱥᱚᱨᱚᱥᱚᱛᱤ, ᱵᱤᱥᱥᱚᱠᱚᱨᱢᱟ ᱠᱚ ᱪᱟᱞᱟᱜ ᱠᱟᱱᱟ, ᱮᱴᱟᱜ ᱫᱷᱚᱨᱚᱢ ᱥᱮᱫ ᱦᱚᱲ ᱠᱚ ᱫᱟᱹᱲ ᱪᱟᱵᱟᱭᱮᱜᱼᱟ᱾ ᱱᱚᱣᱟ ᱥᱚᱢᱟᱡᱽ ᱥᱩᱫᱷᱟᱹᱨ ᱵᱤᱞᱠᱩᱞ ᱞᱟᱹᱠᱛᱤ ᱟᱠᱟᱱᱟ᱾ ᱥᱚᱢᱟᱡᱽ ᱥᱩᱫᱷᱟᱹᱨ ᱞᱟᱹᱜᱤᱫ ᱟᱵᱚᱣᱟᱜ ᱡᱟᱦᱟᱸ ᱮᱴᱚᱢ ᱵᱚᱢ ᱜᱚᱢᱠᱮ ᱛᱤᱠᱤᱱ ᱠᱤᱱ ᱥᱟᱯᱲᱟᱣ ᱟᱠᱟᱫᱼᱟ, ᱱᱚᱣᱟ ᱟᱵᱚ ᱯᱩᱨᱟᱹ ᱯᱟᱥᱱᱟᱣ ᱛᱮᱜᱮ ᱦᱩᱭᱩᱜᱼᱟ, ᱱᱚᱣᱟ ᱦᱚᱲ ᱴᱷᱮᱱ ᱥᱮᱴᱮᱨ ᱛᱮᱜᱮ ᱦᱩᱭᱩᱜᱼᱟ᱾ ᱟᱫᱚ ᱛᱟᱨᱚᱠ ᱥᱚᱨᱮᱱ ᱜᱚᱢᱠᱮ ᱛᱤᱠᱤᱱᱟᱜ ᱠᱟᱛᱷᱟ ᱛᱟᱭᱚᱢ ᱛᱟᱭᱚᱢ ᱛᱮᱢᱟ ᱟᱨ ᱠᱟᱹᱴᱤᱡ ᱥᱚᱢᱚᱭ ᱵᱚ ᱮᱢᱮᱜᱼᱟ᱾ ᱚᱠᱚᱭ ᱱᱮᱛᱟ ᱠᱚᱣᱟᱜ ᱠᱟᱛᱷᱟ ᱠᱚ ᱥᱟᱨᱮᱡ ᱟᱠᱟᱱ ᱠᱷᱟᱱ ᱵᱚ ᱟᱸᱡᱚᱢᱟ᱾ ᱟᱨ ᱟᱵᱚ ᱛᱟᱞᱟᱨᱮ ᱜᱚᱢᱠᱮ ᱛᱤᱠᱤᱱᱟᱜ ᱠᱟᱛᱷᱟ ᱦᱟᱸᱜ ᱢᱮᱱᱟᱜ ᱠᱷᱟᱱ ᱜᱚᱢᱠᱮ ᱛᱤᱠᱤᱱ ᱦᱟᱸᱜ ᱠᱤᱱ ᱞᱟᱹᱭ ᱟᱵᱚᱱᱟ᱾ ᱟᱫᱚ ᱢᱟ ᱛᱟᱵᱚ ᱥᱚᱢᱚᱭ ᱯᱟᱨᱚᱢ ᱤᱫᱤᱜ ᱠᱟᱱᱟ, ᱚᱠᱚᱭ ᱠᱚᱣᱟᱜ ᱠᱟᱛᱷᱟ ᱥᱟᱨᱮᱡ ᱟᱠᱟᱱ ᱠᱷᱟᱱ ᱠᱟᱛᱷᱟ ᱵᱚ ᱫᱚᱦᱚ ᱫᱟᱲᱮᱭᱟᱜᱼᱟ᱾